ᱦᱮᱸ᱾ ᱦᱮᱸ ᱢᱟ, ᱥᱮᱸᱜᱮᱞ ᱵᱮᱲᱟ ᱨᱮᱱᱟᱜ ᱨᱟᱵᱟᱝ ᱨᱟᱵᱟᱝ, ᱨᱮᱭᱟᱲ ᱜᱮ, ᱦᱮᱢᱟᱞ ᱜᱮ, ᱡᱤᱭᱟᱹᱲ ᱜᱮ, ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱦᱮᱸ, ᱡᱚᱦᱟᱨ ᱜᱮ᱾ ᱛᱟᱨᱯᱚᱨᱮ ᱪᱮᱫ ᱞᱮᱠᱟ, ᱵᱷᱟᱹᱜᱤ ᱜᱮᱛᱚ? ᱦᱮᱸ, ᱵᱷᱟᱹᱜᱤ ᱜᱮ᱾ ᱟᱨ ᱱᱮᱥᱟᱜ ᱯᱚᱨᱤᱠᱚᱞᱯᱚᱱᱟ ᱠᱚᱫᱚ ᱪᱮᱫ ᱠᱚ ᱪᱟᱹᱞᱩᱜ ᱠᱟᱱᱟ? ᱥᱟᱹᱨᱤ ᱫᱷᱚᱨᱚᱢ ᱥᱟᱹᱨᱤ ᱠᱷᱚᱵᱚᱨ ᱧᱮᱞ ᱫᱟᱢ ᱛᱚ, ᱧᱮᱞ ᱞᱮᱠᱷᱟᱡ ᱜᱮᱛᱚᱢ ᱵᱩᱡᱟ᱾ ᱧᱮᱞ ᱫᱩᱧ ᱧᱮᱞ ᱮᱫᱟ, ᱟᱫᱚ ᱚᱠᱟᱴᱟᱜ ᱜᱷᱟᱹᱲᱤᱡ ᱤᱧ ᱧᱟᱢ ᱜᱚᱫ ᱮᱫᱟ, ᱚᱠᱟ ᱜᱷᱟᱹᱲᱤᱡ ᱫᱚ ᱵᱟᱝ᱾ ᱦᱮᱸ, ᱱᱤᱛᱚᱜ ᱫᱚ ᱦᱟᱸᱜ ᱢᱚᱴᱟᱢᱩᱴᱤ ᱛᱮᱦᱮᱧ 2-3 ᱫᱤᱱ ᱠᱷᱚᱡ ᱫᱚ ᱦᱟᱸᱜ ᱰᱮᱞᱤ ᱜᱮ ᱟᱲᱟᱜᱚᱜ ᱠᱟᱱᱟ᱾ ᱱᱤᱛᱚᱜ ᱮᱢ ᱧᱮᱞ ᱠᱮᱫᱟ ᱱᱤᱛᱚᱜ? ᱱᱤᱛᱚᱜ ᱫᱚ ᱟᱹᱣᱨᱤᱧ ᱧᱮᱞᱟ ᱦᱟᱸᱜ᱾ ᱚ᱾ ᱢᱟ ᱟᱫᱚ ᱱᱤᱛᱚᱜ ᱫᱚ ᱵᱟᱱᱟᱨ ᱫᱷᱟᱨ ᱨᱮᱱᱟᱜ ᱜᱮ ᱨᱟᱱ ᱫᱚᱠᱟᱱ ᱞᱮ ᱠᱷᱩᱞᱟᱹᱣ ᱠᱟᱜ ᱯᱮᱭᱟ, ᱥᱟᱹᱨᱤ ᱫᱷᱚᱨᱚᱢ, ᱥᱟᱱᱛᱟᱲ ᱡᱟᱹᱛᱤ ᱥᱟᱹᱨᱤ ᱫᱷᱚᱨᱚᱢ ᱨᱟᱱ ᱫᱚᱠᱟᱱ ᱟᱨ ᱟᱹᱫᱤᱵᱟᱹᱥᱤ ᱡᱟᱹᱛᱤ ᱥᱟᱨᱱᱟ ᱫᱷᱚᱨᱚᱢ ᱨᱟᱱ ᱫᱚᱠᱟᱱ᱾ ᱚᱠᱟᱴᱟᱜ ᱫᱚᱠᱟᱱ ᱨᱮᱯᱮ ᱡᱚᱢᱟ, ᱵᱟᱱᱟᱨ ᱫᱚᱠᱟᱱ ᱨᱮᱜᱮ ᱨᱳᱜᱽ ᱞᱟᱹᱜᱤᱫ ᱨᱟᱱ ᱞᱮ ᱚᱰᱚᱠ ᱠᱟᱜ ᱯᱮᱭᱟ᱾ ᱵᱟᱱᱟᱨ ᱨᱮᱜᱮ? ᱦᱮᱸ, ᱴᱮᱱᱥᱮᱱ ᱵᱟᱹᱱᱩᱜᱼᱟ᱾ ᱴᱮᱱᱥᱮᱱ ᱵᱟᱹᱱᱩᱜ᱾ ᱦᱮᱸ᱾ ᱟᱪᱪᱷᱟ᱾ ᱥᱟᱨᱱᱟ ᱠᱚᱦᱚᱸ ᱟᱨ ᱥᱟᱹᱨᱤ ᱠᱚᱦᱚᱸ᱾ ᱦᱮᱸ᱾ ᱟᱫᱚ ᱚᱱᱟᱛᱮ ᱚᱱᱮ ᱢᱟ ᱥᱟᱱᱛᱟᱲ ᱵᱚᱭᱦᱟ ᱠᱚ, ᱢᱟ ᱵᱩᱡᱷᱟᱹᱣ ᱛᱟᱵᱚᱱ ᱯᱮ, ᱚᱠᱟ ᱥᱮᱫ ᱨᱮᱱᱟᱜ ᱨᱟᱱ ᱯᱮ ᱡᱚᱢᱟ᱾ ᱱᱤᱛᱚᱜ ᱫᱚ ᱟᱫᱚ ᱫᱟᱢ ᱚᱠᱟ ᱥᱮᱫ ᱠᱚ ᱰᱷᱮᱨᱚᱜᱼᱟ, ᱚᱠᱟ ᱥᱮᱫ ᱠᱚᱢ ᱛᱮ ᱧᱟᱢᱚᱜᱼᱟ, ᱚᱱᱛᱮ ᱜᱮ᱾ ᱦᱮᱸ᱾ ᱟᱫᱚ ᱛᱟᱦᱚᱞᱮ ᱠᱷᱟᱱ ᱫᱚ ᱱᱚᱛᱮ ᱥᱟᱱᱛᱟᱲ ᱡᱟᱹᱛᱤ ᱥᱟᱹᱨᱤ ᱫᱷᱚᱨᱚᱢ ᱨᱟᱱ ᱫᱚᱠᱟᱱ ᱢᱟᱧ ᱡᱚᱢ ᱵᱟᱲᱟ ᱦᱚᱪᱚ ᱟᱠᱟᱫ ᱯᱮᱜᱮ, ᱱᱤᱛᱚᱜ ᱫᱚ ᱟᱹᱫᱤᱵᱟᱹᱥᱤ ᱡᱟᱹᱛᱤ ᱥᱟᱨᱱᱟ ᱫᱷᱚᱨᱚᱢ ᱨᱟᱱ ᱫᱚᱠᱟᱱ, ᱚᱱᱛᱮ ᱚᱱᱟ ᱠᱚ ᱨᱳᱜᱽ ᱠᱚᱨᱮ ᱜᱮ ᱱᱤᱛᱚᱜ ᱫᱚ ᱟᱹᱛᱩ ᱟᱹᱛᱩ ᱜᱚᱴᱟ ᱜᱮ ᱪᱟᱞᱟᱜ ᱠᱟᱱᱟ᱾ ᱟᱫᱚ ᱱᱤᱛᱚᱜ ᱫᱚ ᱚᱸᱰᱮ ᱠᱷᱚᱡ ᱫᱚ ᱥᱟᱨᱱᱟ ᱥᱮᱫ ᱥᱮᱱ ᱞᱮᱱᱠᱷᱟᱱ ᱫᱚ ᱚᱱᱛᱮ ᱫᱚ ᱠᱤᱪᱷᱩ ᱫᱟᱢ ᱵᱟᱹᱲᱛᱤᱜᱼᱟ᱾ ᱦᱮᱸ᱾ ᱥᱟᱹᱨᱤ ᱨᱮᱜᱮ ᱛᱟᱦᱮᱸ ᱞᱮᱱᱠᱷᱟᱡ ᱫᱚ ᱠᱚᱢ ᱜᱮ ᱧᱟᱢᱚᱜᱼᱟ ᱥᱮ? ᱥᱟᱨᱱᱟ ᱥᱮᱫ ᱫᱚ ᱪᱟᱞᱟᱣ ᱞᱮᱱᱠᱷᱟᱡ ᱫᱚ ᱠᱟᱹᱴᱤᱡ ᱵᱟᱹᱲᱛᱤᱜᱼᱟ ᱛᱚ᱾ ᱩᱱᱤ ᱦᱚᱸ ᱢᱤᱫᱴᱤᱡ ᱥᱟᱨᱱᱟ ᱨᱮᱱᱟᱜ ᱦᱚᱸᱛᱚᱭ ᱵᱮᱵᱥᱟᱭᱟ ᱦᱟᱸᱜ᱾ ᱦᱮᱸ, ᱩᱱᱨᱮ ᱢᱤᱫ ᱵᱟᱨ ᱴᱟᱠᱟ ᱞᱟᱵᱷ ᱫᱚᱭ ᱦᱟᱛᱟᱣ ᱜᱮᱭᱟ ᱛᱚ᱾ ᱦᱟᱛᱟᱣ ᱵᱟᱠᱷᱟᱡ ᱫᱚ ᱤᱧ ᱜᱮ ᱟᱵᱚᱨᱮᱱ ᱥᱟᱹᱨᱤ ᱫᱷᱚᱨᱚᱢ ᱠᱚ ᱢᱤᱛᱟᱹᱧ ᱠᱟᱱ ᱛᱟᱦᱮᱱᱟ, ᱫᱚᱢᱮ ᱵᱮᱵᱥᱟ ᱥᱟᱹᱨᱤ ᱫᱷᱚᱨᱚᱢ ᱠᱟᱱ ᱛᱟᱭᱟ, ᱢᱟ ᱱᱤᱛᱚᱜ ᱥᱟᱨᱱᱟ ᱫᱷᱚᱨᱚᱢ ᱵᱮᱵᱥᱟ, ᱥᱟᱨᱱᱟ ᱫᱷᱚᱨᱚᱢ ᱵᱮᱵᱥᱟ ᱥᱟᱨᱱᱟ ᱫᱷᱚᱨᱚᱢ ᱦᱚᱸ ᱚᱰᱚᱠ ᱠᱟᱱᱟ᱾ ᱢᱟ ᱵᱩᱡᱷᱟᱹᱣ ᱯᱮ ᱥᱟᱱᱛᱟᱲ᱾ ᱦᱮᱸ ᱥᱮ? ᱦᱮᱸ, ᱡᱚᱛᱚ ᱜᱮ ᱵᱮᱵᱥᱟ ᱠᱚ ᱫᱷᱩᱨᱟᱹᱣ ᱠᱟᱱᱟ, ᱪᱟᱹᱠᱨᱤ ᱣᱟᱞᱟ ᱦᱚᱸ ᱵᱮᱵᱥᱟ ᱠᱚ ᱫᱷᱩᱨᱟᱹᱣ ᱠᱟᱱᱟ᱾ ᱟᱫᱚ ᱤᱧ ᱫᱚ ᱟᱫᱚ ᱪᱮᱫ, ᱡᱚᱛᱚ ᱜᱮ ᱥᱟᱹᱨᱤ, ᱚᱠᱟ ᱫᱷᱚᱨᱚᱢ ᱦᱚᱸ ᱛᱚ ᱵᱟᱝ ᱮᱲᱮᱭᱟ, ᱡᱚᱛᱚ ᱜᱮ ᱥᱟᱹᱨᱤ ᱠᱟᱱ ᱛᱟᱠᱚᱣᱟ᱾ ᱦᱮᱸ? ᱡᱚᱛᱚ ᱜᱮ᱾ ᱦᱮᱸ᱾ ᱟᱫᱚ ᱥᱟᱹᱨᱤ ᱫᱷᱚᱨᱚᱢ ᱥᱟᱹᱨᱤ ᱠᱷᱚᱵᱚᱨ ᱠᱷᱚᱱ ᱚᱱᱟ ᱠᱚᱧ ᱥᱟᱹᱨᱤᱭᱟᱜ ᱜᱤᱧ ᱥᱟᱵ ᱨᱟᱠᱟᱵ ᱠᱟᱛᱟ ᱠᱚ ᱠᱟᱱᱟ, ᱵᱩᱡᱽ ᱫᱟᱢ? ᱦᱮᱸ᱾ ᱢᱟ ᱟᱫᱚ ᱵᱩᱡᱷᱟᱹᱣ ᱯᱮ ᱥᱟᱱᱛᱟᱲ, ᱚᱠᱟᱴᱟᱜ ᱯᱮ ᱠᱳᱰᱟ, ᱠᱳᱰ ᱡᱚᱝᱚᱜ ᱯᱮ᱾ ᱦᱮᱸ᱾ ᱤᱧ ᱫᱚ ᱥᱟᱹᱨᱤᱭᱟᱜ ᱫᱚ ᱥᱟᱹᱨᱤ ᱠᱷᱚᱵᱚᱨᱤᱧ, ᱥᱟᱹᱨᱤ ᱫᱷᱚᱨᱚᱢ ᱥᱟᱹᱨᱤ ᱠᱷᱚᱵᱚᱨᱤᱧ ᱟᱲᱟᱜ ᱜᱮᱭᱟ, ᱥᱮ ᱪᱮᱫ ᱞᱮᱠᱟ? ᱟᱪᱪᱷᱟ, ᱤᱧ ᱢᱤᱫᱴᱤᱡ ᱠᱟᱛᱷᱟᱧ ᱢᱮᱱᱮᱫ ᱛᱟᱞᱟᱝᱟ, ᱟᱫᱚ ᱯᱟᱹᱛᱭᱟᱹᱜ ᱨᱮᱦᱚᱸ ᱵᱟᱝ ᱨᱮᱦᱚᱸ᱾ ᱦᱮᱸ᱾ ᱢᱤᱫᱴᱤᱡ ᱚᱲᱟᱜ ᱨᱮ, ᱦᱮᱸ, ᱠᱩᱞᱦᱤ ᱠᱷᱚᱡ ᱫᱟᱜ ᱡᱚᱨᱚᱜ ᱠᱟᱱᱟ᱾ ᱪᱮᱫ? ᱠᱩᱞᱦᱤ ᱠᱷᱚᱡ, ᱚᱲᱟᱜ ᱨᱮᱱᱟᱜ ᱠᱩᱞᱦᱤ᱾ ᱦᱮᱸ᱾ ᱡᱚᱨᱚ ᱞᱮᱱᱟ᱾ ᱦᱮᱸ᱾ ᱟᱫᱚ ᱚᱱᱟ ᱫᱚ ᱪᱮᱫ ᱮᱢ ᱯᱟᱹᱛᱭᱟᱹᱜᱼᱟ? ᱵᱚᱸᱜᱟ ᱵᱩᱨᱩᱣᱟᱜ ᱯᱟᱹᱛᱭᱟᱹᱣ ᱢᱮᱛᱟᱜᱼᱟ ᱥᱮ, ᱦᱮᱸ, ᱪᱮᱫ ᱮᱢ ᱯᱟᱹᱛᱭᱟᱹᱣᱟ ᱥᱮ? ᱠᱩᱞᱦᱤ ᱢᱟᱱᱮ ᱵᱟᱹᱧ ᱵᱩᱡᱽ ᱫᱟᱲᱮᱭᱟᱫᱟ᱾ ᱦᱮᱸ? ᱠᱩᱞᱦᱤ ᱢᱟᱱᱮ ᱵᱟᱹᱧ ᱵᱩᱡᱽ ᱫᱟᱲᱮᱭᱟᱫᱟ᱾ ᱥᱟᱸᱜᱷᱟ ᱠᱩᱞᱦᱤ ᱵᱟᱢ ᱵᱩᱡᱽ ᱫᱟ? ᱥᱟᱸᱜᱷᱟ, ᱚᱲᱟᱜ ᱨᱮᱱᱟᱜ ᱥᱟᱸᱜᱷᱟ᱾ ᱦᱮᱸ, ᱢᱟᱱᱮ ᱪᱮᱛᱟᱱ? ᱦᱮᱸ, ᱚᱲᱟᱜ ᱵᱚᱱ ᱡᱩᱛ ᱠᱟᱜᱼᱟ ᱥᱮ, ᱟᱨ ᱢᱚᱴᱟ ᱢᱚᱴᱟ ᱠᱟᱴ ᱵᱚᱱ ᱫᱚᱦᱚ ᱠᱟᱜᱼᱟ᱾ ᱟᱨ ᱚ ᱦᱚᱸ, ᱯᱟᱹᱲ, ᱯᱟᱹᱲ, ᱯᱟᱹᱲ ᱠᱚ ᱤᱭᱟᱹ᱾ ᱦᱮᱸ, ᱚᱱᱟ ᱚᱱᱮ, ᱦᱮᱸ, ᱥᱟᱸᱜᱷᱟ ᱠᱩᱲᱤ᱾ ᱦᱮᱸ, ᱦᱮᱸ, ᱵᱩᱡᱽ ᱠᱤᱫᱟᱹᱧ ᱛᱚ᱾ ᱦᱮᱸ, ᱟᱨ ᱚᱱᱟᱨᱮ ᱠᱷᱩᱱᱴᱤ ᱨᱟᱠᱟᱵ ᱠᱟᱛᱮ ᱦᱟᱱᱮ ᱢᱩᱫᱷᱚᱱ ᱵᱚᱱ ᱨᱟᱠᱟᱵ᱾ ᱦᱮᱸ, ᱦᱮᱸ, ᱦᱮᱸ᱾ ᱟᱫᱚ ᱠᱚᱴᱷᱟ ᱞᱟᱹᱜᱤᱫ ᱠᱚ ᱠᱩᱲᱤ ᱠᱚ ᱞᱟᱜᱟᱣ ᱠᱟᱫᱟ ᱥᱮ᱾ ᱦᱮᱸ᱾ ᱥᱟᱸᱜᱷᱟ ᱠᱚ ᱠᱩᱲᱤ ᱠᱚ ᱢᱤᱫ ᱯᱟᱱᱛᱮ ᱨᱮ ᱛᱟᱦᱮᱱᱟ ᱥᱮ᱾ ᱦᱮᱸ᱾ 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 ᱚᱸᱰᱮ ᱠᱷᱚᱡ ᱫᱟᱜ ᱡᱚᱨᱚ ᱠᱟᱱᱟ᱾ ᱟᱫᱚ ᱚᱱᱮ ᱚᱱᱟᱜᱮ ᱪᱮᱫ ᱮᱢ ᱵᱩᱡᱟ, ᱵᱚᱸᱜᱟ, ᱵᱚᱸᱜᱟ ᱚᱱᱟ ᱦᱚᱸ ᱥᱟᱹᱨᱤ ᱫᱷᱚᱨᱚᱢ ᱠᱟᱱ ᱜᱮᱭᱟ᱾ ᱮᱲᱮ ᱫᱷᱚᱨᱚᱢ ᱛᱚ ᱟᱨ ᱵᱟᱝ ᱠᱟᱱᱟ ᱥᱮ᱾ ᱟᱫᱚ ᱚᱱᱟ ᱫᱚᱠᱚ, ᱚᱱᱟ ᱵᱚᱸᱜᱟ ᱵᱩᱨᱩ ᱵᱟᱹᱱᱩᱜ ᱠᱚᱣᱟ, ᱛᱟᱦᱚᱞᱮ ᱪᱤᱠᱟᱹᱛᱮ ᱫᱟᱜ ᱫᱚ ᱡᱚᱨᱚᱜ ᱠᱟᱱᱟ? ᱦᱮᱸ᱾ ᱢᱟᱱᱮ ᱪᱮᱫ ᱞᱮᱠᱟᱧ ᱞᱟᱹᱭᱟ? ᱫᱟᱜ ᱢᱮᱱᱮ ᱜᱮᱛᱚ ᱵᱚᱸᱜᱟ ᱵᱩᱨᱩᱣᱟᱜ ᱥᱤᱨᱡᱚᱱ ᱠᱟᱱᱟ᱾ ᱦᱮᱸ? ᱦᱮᱸ ᱛᱚ᱾ ᱟᱨ ᱫᱟᱜ ᱠᱷᱚᱡ ᱜᱮ ᱰᱷᱮᱞᱠᱟ, ᱫᱟᱜ ᱠᱷᱚᱡ ᱜᱮ ᱫᱷᱤᱨᱤ, ᱫᱟᱜ ᱠᱷᱚᱡ ᱜᱮ ᱢᱟᱱᱮ ᱜᱮᱥ, ᱡᱚᱛᱚ ᱦᱩᱭᱩᱜ ᱠᱟᱱᱟ ᱥᱮ? ᱦᱮᱸ? ᱟᱫᱚ ᱚᱱᱟ ᱫᱚ ᱮᱲᱮ ᱫᱷᱚᱨᱚᱢ ᱫᱚ ᱵᱟᱝ ᱠᱟᱱᱟ, ᱥᱟᱹᱨᱤ ᱫᱷᱚᱨᱚᱢ ᱥᱟᱹᱨᱤ ᱠᱷᱚᱵᱚᱨ ᱜᱮᱢ ᱞᱟᱹᱭ ᱠᱟᱜᱼᱟ᱾ ᱟᱫᱚ ᱚᱱᱟ ᱠᱚᱜᱮ ᱞᱮ ᱯᱟᱸᱡᱟ ᱜᱚᱴᱟ ᱵᱟᱲᱟᱭᱮᱫᱟᱞᱮ, ᱤᱭᱟᱹ ᱵᱟᱲᱟᱭᱮᱫᱟᱞᱮ᱾ ᱟᱫᱚ ᱢᱮᱱᱫᱟ ᱚᱸᱰᱮ ᱫᱚ ᱟᱛᱳ ᱨᱮ ᱢᱤᱫᱴᱮᱡ ᱢᱮᱱᱟᱭᱟ, ᱠᱤᱥᱟᱹᱬ ᱵᱚᱸᱜᱟ, ᱩᱱᱤ ᱡᱚᱛᱚᱭ ᱦᱟᱛ ᱤᱫᱤᱭᱮᱫᱟ᱾ ᱦᱮᱸ᱾ ᱟᱨ ᱡᱚᱛᱚ ᱦᱚᱲ ᱜᱮᱛᱚ ᱵᱚᱱ ᱠᱤᱥᱟᱹᱬ ᱜᱮᱭᱟ, ᱚᱠᱚᱭ ᱫᱚ ᱵᱟᱭ ᱠᱤᱥᱟᱹᱬᱟ? ᱡᱟᱦᱟᱸᱭ ᱠᱚ ᱢᱚᱱᱛᱨᱤ ᱠᱟᱱ, ᱩᱱᱠᱩ ᱢᱟ ᱢᱟᱨᱟᱝ ᱢᱟᱨᱟᱝ ᱠᱤᱥᱟᱹᱬ᱾ ᱠᱤᱥᱟᱹᱬ᱾ ᱦᱮᱸ? ᱡᱚᱛᱚ, ᱟᱫᱚ ᱟᱵᱚ ᱫᱚ ᱡᱚᱛᱚ ᱜᱮᱛᱚ ᱠᱤᱥᱟᱹᱬ ᱵᱚᱸᱜᱟ ᱠᱟᱱᱟ ᱵᱚᱱ, ᱢᱟᱱᱮ ᱥᱟᱱᱛᱟᱲ ᱢᱟᱱᱮ ᱜᱮᱛᱚ ᱵᱚᱸᱜᱟ ᱦᱚᱯᱚᱱ, ᱦᱮᱸ? ᱡᱚᱛᱚ ᱜᱮ ᱵᱚᱸᱜᱟ ᱦᱚᱯᱚᱱ᱾ ᱦᱮᱸ, ᱛᱟᱦᱚᱞᱮ ᱵᱚᱸᱜᱟ ᱦᱚᱯᱚᱱ ᱢᱟᱱᱮ ᱛᱚ ᱠᱤᱥᱟᱹᱬ ᱜᱮᱭᱟ ᱵᱚᱱ, ᱚᱠᱚᱭ ᱫᱚᱵᱚᱱ ᱨᱮᱸᱜᱮᱡᱼᱟ? ᱱᱤᱭᱟᱹ ᱵᱟᱨᱮ SIR intention, special intensive revision᱾ ᱦᱮᱸ᱾ ᱚᱱᱟᱨᱤᱧ ᱧᱮᱞ ᱮᱫᱟ, ᱚᱠᱚᱭ ᱦᱚᱸ ᱵᱟᱠᱚ ᱨᱮᱸᱜᱮᱡᱼᱟ, ᱡᱚᱛᱚ ᱦᱚᱲ ᱜᱮ ᱠᱤᱥᱟᱹᱬ ᱦᱚᱲ ᱜᱮ, ᱠᱤᱥᱟᱹᱬ ᱦᱚᱲ ᱜᱮ ᱥᱮ ᱯᱷᱳᱱ ᱛᱮᱠᱚ ᱨᱚᱯᱚᱲᱟ, ᱦᱮᱸ? ᱛᱟᱦᱞᱮ ᱯᱷᱳᱱ ᱛᱮᱢ ᱨᱚᱯᱚᱲ ᱠᱟᱱᱟ ᱢᱟᱱᱮ ᱛᱚ ᱟᱢ ᱫᱚ ᱯᱷᱳᱱᱮᱢ ᱦᱟᱛᱟᱣ ᱫᱟᱲᱮᱭᱟᱜ ᱠᱟᱱᱟ, ᱢᱟᱱᱮ ᱛᱚ ᱨᱮᱸᱜᱮᱡ ᱫᱚ ᱵᱟᱝ ᱠᱟᱱᱟᱢ, ᱠᱤᱥᱟᱹᱬ ᱠᱟᱱ ᱜᱮᱭᱟᱢ᱾ ᱠᱟᱨᱚᱱ ᱢᱟᱥᱮ 300 ᱴᱟᱠᱟ ᱨᱮᱱᱟᱜ ᱮᱢ ᱨᱤᱪᱟᱨᱡᱽ ᱫᱟᱲᱮᱭᱟᱜ ᱠᱟᱱᱟ, ᱦᱮᱸ? ᱟᱫᱚ ᱟᱞᱮ ᱱᱚᱰᱮ ᱥᱚᱵᱚᱨ ᱵᱚᱭᱦᱟ ᱠᱚ ᱡᱚᱛᱚ ᱦᱚᱲ ᱜᱮ ᱠᱤᱥᱟᱹᱬ ᱜᱮᱭᱟ ᱠᱚ᱾ ᱦᱮᱸ, ᱟᱫᱚ ᱛᱟᱦᱞᱮ ᱱᱩᱠᱩ ᱦᱚᱸ ᱟᱫᱚ ᱡᱚᱛᱚ ᱢᱳᱵᱟᱭᱤᱞ ᱱᱟᱢᱵᱟᱨ ᱞᱟᱜᱟᱣ ᱠᱟᱜ ᱠᱚᱣᱟ SIR form ᱨᱮ ᱱᱤᱡᱮ ᱱᱤᱡᱮ᱾ ᱛᱟᱦᱞᱮ ᱧᱮᱞ ᱢᱮ, ᱨᱮᱸᱜᱮᱡ ᱠᱤᱥᱟᱹᱬ ᱢᱮᱱᱛᱮ ᱪᱮᱫ ᱦᱚᱸ ᱵᱟᱹᱱᱩᱜᱼᱟ, ᱡᱚᱛᱚ ᱜᱮᱵᱚᱱ ᱠᱤᱥᱟᱹᱬ ᱜᱮᱭᱟ᱾ ᱦᱮᱸ᱾ ᱟᱫᱚ ᱡᱟᱠ, ᱨᱮᱸᱜᱮᱡ ᱢᱮᱱᱛᱮ, ᱨᱮᱸᱜᱮᱡ ᱢᱮᱱᱛᱮ ᱜᱮ ᱵᱟᱹᱱᱩᱜᱼᱟ᱾ ᱚᱠᱚᱭ ᱫᱷᱟᱹᱨᱛᱤ ᱨᱮ ᱢᱟ ᱧᱮᱞ ᱢᱮ, ᱚᱠᱚᱭ ᱨᱮᱸᱜᱮᱡ ᱠᱟᱛᱮ ᱢᱮᱱᱟᱜ ᱠᱚᱣᱟ? ᱵᱟᱹᱱᱩᱜ ᱠᱚᱣᱟ᱾ ᱵᱟᱨ ᱵᱮᱞᱟ ᱫᱚᱠᱚ ᱡᱚᱢᱮᱫ ᱜᱮᱭᱟ, ᱮᱸᱜᱚ ᱵᱮᱸᱜᱚ ᱮᱸᱜᱟᱛᱮ᱾ ᱟᱫᱚ ᱚᱱᱟᱛᱮ, ᱟᱫᱚ ᱱᱤᱛᱚᱜ ᱫᱚ ᱤᱧ ᱫᱚ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱤᱭᱩᱵᱟᱨ ᱠᱟᱹᱱᱟᱹᱧ ᱛᱚ, ᱵᱩᱡᱽ ᱫᱟᱢ? ᱟᱫᱚ ᱡᱚᱛᱚ ᱥᱟᱹᱨᱤ ᱫᱷᱚᱨᱚᱢ ᱥᱟᱹᱨᱤ ᱠᱷᱚᱵᱚᱨᱤᱧ ᱞᱳᱰ ᱠᱟᱜ ᱠᱟᱱᱟ᱾ ᱟᱹᱫᱤᱵᱟᱹᱥᱤ ᱡᱟᱹᱛᱤ ᱥᱟᱨᱱᱟ ᱫᱷᱚᱨᱚᱢ ᱠᱚᱫᱚ ᱚᱥᱩᱨ, ᱵᱚᱭᱜᱟ, ᱵᱤᱫᱤᱭᱟ, ᱵᱤᱨᱦᱮᱨ, ᱵᱤᱨᱟᱡᱟ, ᱪᱟᱠᱢᱟ, ᱪᱮᱨᱮ, ᱪᱤᱠᱵᱟᱲᱤ, ᱜᱟᱨᱮ, ᱜᱚᱱᱰᱚ, ᱜᱚᱭᱮᱴ, ᱦᱟᱡᱚᱝ, ᱦᱳ, ᱠᱟᱨᱢᱟᱞᱮ, ᱠᱷᱳᱨᱟ, ᱠᱷᱚᱱᱫᱟ, ᱠᱤᱥᱟᱱ, ᱞᱮᱯᱪᱟ, ᱵᱷᱩᱴᱤᱭᱟ, ᱢᱟᱞᱯᱟᱦᱟᱲᱤᱭᱟ, ᱢᱮᱪᱷᱚ, ᱥᱚᱨᱚ, ᱢᱩᱱᱰᱟ, ᱨᱟᱵᱷᱟ, ᱢᱟᱞᱯᱟᱦᱟᱲᱤ, ᱦᱮᱸ, ᱨᱟᱵᱷᱟ, ᱥᱟᱱᱛᱟᱲ, ᱦᱳ, ᱦᱮᱸ, ᱞᱤᱢᱵᱩ, ᱛᱟᱢᱟᱝ, ᱱᱚᱝᱠᱟ ᱠᱟᱛᱮ 720 ᱜᱳᱥᱴᱤ ᱟᱹᱫᱤᱵᱟᱹᱥᱤ ᱡᱟᱹᱛᱤ ᱠᱚᱣᱟᱜ ᱫᱚ ᱥᱟᱨᱱᱟ ᱫᱷᱚᱨᱚᱢ᱾ ᱫᱮᱱ ᱱᱚᱣᱟᱴᱟᱜ ᱠᱳᱰ ᱞᱟᱹᱜᱤᱫ ᱵᱚᱱ ᱡᱳᱨ ᱫᱚᱢ ᱱᱚᱣᱟᱴᱟᱜ ᱵᱚᱱ ᱞᱟᱹᱲᱦᱟᱹᱭᱟ ᱟᱹᱫᱤᱵᱟᱹᱥᱤ ᱞᱮᱠᱟᱛᱮ᱾ ᱟᱨ ᱥᱟᱱᱛᱟᱲ ᱞᱮᱠᱟ ᱠᱟᱛᱮ ᱠᱷᱟᱡ ᱫᱚ ᱯᱤᱞᱪᱩ ᱦᱟᱲᱟᱢ ᱯᱤᱞᱪᱩ ᱵᱩᱲᱦᱤ ᱵᱚᱝᱥᱚ ᱵᱤᱨᱟᱹᱫᱟᱹᱞᱤ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱲᱮ, ᱯᱟᱨᱤᱭᱟᱹ, ᱰᱚᱴᱠᱟ, ᱢᱩᱨᱢᱩ, ᱱᱩᱠᱩ 12 ᱠᱷᱩᱸᱴ ᱨᱮᱱ ᱥᱟᱱᱛᱟᱲ ᱠᱚ ᱟᱛᱮ ᱫᱚ ᱥᱟᱹᱨᱤ ᱫᱷᱚᱨᱚᱢ᱾ ᱢᱟ ᱟᱫᱚ ᱚᱠᱟ ᱫᱷᱟᱨᱮ ᱵᱚᱱ ᱫᱟᱹᱲᱟᱜ ᱠᱟᱱᱟ ᱢᱟ? ᱦᱮᱸ᱾ ᱢᱟᱱᱮ ᱡᱚᱛᱚ ᱜᱮ ᱮᱲᱮ ᱫᱚ ᱵᱟᱝ ᱠᱟᱱᱟ, ᱡᱚᱛᱚ ᱜᱮ ᱥᱟᱹᱨᱤ ᱫᱷᱚᱨᱚᱢ ᱠᱟᱱᱟ᱾ ᱧᱩᱛᱩᱢ ᱛᱮᱫ ᱟᱞᱟᱫᱟ᱾ ᱦᱮᱸ᱾ ᱛᱚᱵᱮ ᱦᱤᱱᱫᱩ, ᱤᱥᱟᱹᱭ, ᱠᱷᱨᱤᱥᱴᱟᱱ, ᱡᱚᱭᱱᱚ, ᱵᱳᱫᱽᱫᱷᱚ, ᱥᱤᱠᱷ ᱫᱚ ᱵᱟᱝ ᱠᱟᱱᱟ ᱵᱚᱱ᱾ ᱚᱱᱟᱛᱮ ᱟᱫᱚ ᱱᱤᱛᱚᱜ ᱫᱚ ᱫᱚᱢᱮ ᱥᱟᱹᱨᱤ ᱫᱷᱚᱨᱚᱢ ᱥᱟᱹᱨᱤ ᱠᱷᱚᱵᱚᱨ, ᱟᱫᱚ ᱥᱟᱹᱨᱤᱭᱟᱜ ᱜᱮ, ᱥᱟᱹᱨᱤᱭᱟᱜ ᱠᱟᱛᱷᱟ ᱜᱮ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱪᱮᱱᱮᱞ ᱨᱤᱧ ᱞᱳᱰ ᱠᱟᱜ ᱠᱟᱱᱟ, ᱵᱩᱡᱽ ᱫᱟᱢ? ᱟᱪᱪᱷᱟ᱾ ᱟᱫᱚ ᱛᱟᱦᱚᱞᱮ ᱠᱷᱟᱱ ᱫᱚ ᱱᱤᱛᱚᱜ ᱟᱫᱚᱢ ᱧᱮᱞ ᱠᱮᱫ ᱪᱚᱝ ᱵᱟᱝ ᱪᱚᱝ? ᱦᱮᱸ, ᱟᱹᱣᱨᱤᱧ ᱧᱮᱞᱟ ᱦᱟᱸᱜ ᱱᱤᱛᱚᱜ ᱫᱚ᱾ ᱦᱮᱸ᱾ ᱟᱹᱣᱨᱤᱧ ᱧᱮᱞᱟ ᱦᱟᱸᱜ᱾ ᱟᱫᱚ ᱛᱟᱦᱚᱞᱮ ᱠᱷᱟᱱ ᱫᱚ, ᱟᱫᱚ ᱛᱟᱦᱚᱞᱮ ᱱᱤᱛᱚᱜ ᱫᱚ ᱠᱷᱚᱵᱚᱨ ᱫᱚ ᱵᱟᱠᱷᱟᱡ ᱚᱠᱟᱨᱤᱧ ᱧᱟᱢᱟ? ᱟᱯᱮ ᱠᱚᱴᱷᱮᱡ ᱠᱷᱚᱡ ᱜᱮ ᱥᱮ ᱱᱤᱭᱟᱹ ᱠᱚ ᱟᱛᱮ ᱜᱮ ᱠᱷᱚᱵᱚᱨ ᱫᱚᱧ ᱵᱮᱱᱟᱣᱟ ᱥᱮ᱾ ᱠᱷᱚᱵᱚᱨ ᱠᱚ, ᱢᱟᱱᱮ ᱤᱧ ᱢᱟ ᱦᱟᱸᱜ ᱠᱷᱚᱵᱚᱨ ᱮᱢᱚᱜ ᱢᱟ ᱵᱟᱠᱚ ᱦᱤᱡᱩᱜᱼᱟ᱾ ᱵᱟᱠᱚ ᱦᱤᱡᱩᱜᱼᱟ᱾ ᱱᱚᱝᱠᱟᱱ ᱦᱚᱲ ᱜᱮ ᱞᱟᱹᱭ ᱠᱷᱚᱵᱚᱨ ᱠᱚᱫᱚ ᱞᱟᱹᱭ ᱤᱫᱤᱭᱟᱠᱚ ᱦᱩᱭᱩᱜᱼᱟ᱾ ᱦᱮᱸ, ᱟᱫᱚ ᱱᱚᱣᱟ ᱠᱚᱜᱮ ᱥᱟᱹᱨᱤ ᱫᱷᱚᱨᱚᱢ ᱥᱟᱹᱨᱤ ᱠᱷᱚᱵᱚᱨᱤᱧ ᱞᱳᱰ ᱠᱟᱜ ᱠᱟᱱᱟ᱾ ᱢᱟ ᱟᱫᱚ ᱵᱟᱪᱷᱟᱣ ᱯᱮ, ᱢᱟ ᱟᱫᱚ ᱚᱠᱟᱴᱟᱜ ᱯᱮ ᱫᱷᱚᱨᱚᱢᱚᱜᱼᱟ, ᱮᱲᱮ ᱫᱷᱚᱨᱚᱢ ᱥᱮ ᱥᱟᱹᱨᱤ ᱫᱷᱚᱨᱚᱢ? ᱡᱚᱛᱚ ᱜᱮᱛᱚ ᱥᱟᱹᱨᱤ ᱫᱷᱚᱨᱚᱢ ᱠᱟᱱᱟ, ᱚᱠᱟ ᱦᱚᱸ ᱮᱲᱮ ᱫᱷᱚᱨᱚᱢ ᱫᱚ ᱵᱟᱝ ᱠᱟᱱᱟ᱾ ᱵᱩᱡᱽ ᱫᱟᱢ? ᱦᱮᱸ, ᱟᱨ ᱵᱟᱠᱷᱟᱡ ᱫᱚ ᱱᱚᱜᱼᱚᱭ ᱛᱚ ᱦᱮᱲᱮ ᱦᱮᱲᱮ ᱛᱤᱧ ᱧᱮᱞ ᱮᱫᱟ ᱦᱟᱸᱜ, ᱡᱮᱢᱚᱱ ᱵᱟᱝᱞᱟᱫᱮᱥ ᱨᱮᱱ ᱠᱚ ᱞᱟᱜᱟ ᱩᱰᱩᱠᱮᱫ ᱠᱚᱣᱟ, ᱥᱮᱨᱚᱠᱚᱢ ᱟᱵᱚ ᱦᱚᱸᱠᱚ ᱚᱱᱠᱟ ᱥᱩᱱᱩᱢ ᱰᱟᱞ ᱞᱮᱠᱟ ᱠᱚ ᱴᱷᱚᱠᱟᱣ ᱩᱰᱩᱠ ᱵᱚᱱᱟ ᱦᱟᱸᱜ᱾ ᱦᱮᱸ, ᱟᱫᱚ ᱚᱱᱟ ᱫᱚ ᱮᱲᱮ ᱮᱲᱮ ᱫᱚ ᱵᱟᱝ, ᱥᱟᱹᱨᱤ ᱥᱟᱹᱨᱤ ᱠᱚ ᱴᱷᱚᱠᱟᱣ ᱵᱚᱱᱟ᱾ ᱥᱟᱹᱨᱤ ᱥᱟᱹᱨᱤ ᱜᱮ, ᱦᱮᱸ᱾ ᱢᱟᱱᱮ ᱥᱟᱹᱨᱤ ᱫᱷᱚᱨᱚᱢ ᱵᱚᱱᱟ ᱠᱚ᱾ ᱥᱟᱹᱨᱤ ᱫᱷᱚᱨᱚᱢ ᱵᱚᱱᱟ ᱠᱚ ᱡᱚᱛᱚ ᱦᱟᱸᱜ᱾ ᱦᱮᱸ, ᱦᱮᱸ, ᱦᱮᱸ᱾ ᱦᱮᱸ᱾ ᱚᱱᱟ ᱫᱚ ᱵᱩᱡᱩᱜ ᱠᱟᱱᱟ᱾ ᱦᱮᱸ᱾ ᱟᱫᱚ ᱫᱮᱠᱷᱟ ᱡᱟᱠ ᱦᱟᱸᱜ 9 ᱛᱟᱹᱨᱤᱠᱷ ᱯᱚᱨᱮ ᱠᱷᱟᱡ ᱜᱮ ᱛᱚ ᱦᱟᱸᱜ ᱥᱟᱹᱨᱤ ᱫᱷᱚᱨᱚᱢ ᱦᱚᱪᱚᱜ ᱠᱟᱱᱟ ᱵᱚᱱ᱾ ᱦᱮᱸ, 9 ᱛᱟᱹᱨᱤᱠᱷ ᱯᱚᱨ ᱠᱷᱟᱡ ᱜᱮ᱾ ᱰᱤᱥᱮᱢᱵᱚᱨ ᱨᱮᱱᱟᱜ 9 ᱛᱟᱹᱨᱤᱠᱷ ᱯᱚᱨᱮ ᱠᱷᱚᱡ ᱜᱮ ᱥᱟᱹᱨᱤ ᱫᱷᱚᱨᱚᱢ᱾ ᱚᱠᱚᱭ ᱦᱚᱸ ᱮᱲᱮ ᱫᱚ, ᱱᱚᱣᱟ ᱫᱚ ᱥᱯᱮᱥᱟᱞ ᱤᱱᱴᱮᱱᱥᱤᱵᱷ ᱨᱤᱵᱷᱤᱡᱚᱱ ᱛᱟᱞᱟᱛᱮ ᱡᱚᱛᱚ ᱜᱮ ᱮᱲᱮ ᱫᱷᱚᱨᱚᱢ ᱠᱷᱚᱱ ᱥᱟᱹᱨᱤ ᱫᱷᱚᱨᱚᱢ ᱨᱮ ᱟᱹᱜᱩ ᱠᱮᱫ ᱵᱚᱱᱟ ᱥᱚᱨᱠᱟᱨ᱾ ᱚᱠᱚᱭ ᱦᱚᱸ ᱮᱲᱮ ᱫᱷᱚᱨᱚᱢ ᱨᱮᱫᱚ ᱵᱟᱭ ᱫᱚᱦᱚ ᱞᱮᱫ ᱠᱚᱣᱟ᱾ ᱵᱟᱭ ᱫᱚᱦᱚ ᱠᱚᱣᱟ, ᱡᱚᱛᱚ ᱥᱟᱹᱨᱤ ᱫᱷᱚᱨᱚᱢ ᱨᱮ ᱟᱹᱜᱩ ᱟᱠᱟᱫ ᱠᱚᱣᱟ ᱦᱟᱸᱜ᱾ ᱦᱮᱸ, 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 ᱦᱮᱸ᱾ ᱟᱫᱚ ᱢᱟᱱᱮ ᱥᱟᱹᱨᱤ ᱫᱷᱚᱨᱚᱢ ᱜᱮ ᱵᱟᱠᱚ ᱵᱩᱡᱮᱫ ᱛᱟᱦᱮᱱᱟ, ᱱᱤᱛᱚᱜ ᱫᱚᱠᱚ ᱵᱩᱡᱷᱟᱹᱣ ᱧᱟᱢ ᱟᱠᱟᱫᱼᱟ ᱡᱚᱛᱚ᱾ ᱦᱮᱸ, ᱵᱩᱡᱽ ᱧᱟᱢ ᱟᱠᱟᱫ ᱮᱵᱟᱨ ᱫᱚ ᱚᱠᱚᱭᱟᱜ ᱱᱮᱛᱟᱨ ᱡᱟᱦᱟᱸ ᱜᱮ ᱡᱟᱦᱟᱸ ᱞᱮᱠᱟᱢ ᱠᱩᱞᱤ ᱠᱚᱣᱟ ᱥᱮ, ᱡᱚᱛᱚ ᱟᱫᱚ ᱠᱚ ᱤᱱᱠᱟᱱ ᱦᱚᱲ ᱫᱚ ᱜᱟᱲᱠᱩᱡ ᱠᱟᱛᱮ ᱠᱚ ᱛᱟᱦᱮᱱ ᱠᱟᱱᱟ᱾ ᱤᱧ ᱟᱹᱛᱩ ᱚᱲᱟᱜ ᱠᱚᱧ ᱫᱟᱬᱟᱱ ᱠᱟᱱ ᱜᱮᱭᱟ ᱥᱮ, ᱟᱨ ᱢᱟ ᱛᱚᱵᱮᱢ ᱪᱤᱠᱟᱹᱭᱮᱫᱟ? ᱟᱨ ᱚᱱᱟ ᱫᱚ ᱵᱟᱢ ᱢᱮᱱᱮᱫ ᱛᱟᱦᱮᱱ᱾ ᱦᱮᱸ᱾ ᱟᱫᱚ ᱢᱮᱱᱟ, ᱵᱟᱢ ᱢᱮᱛᱟ ᱠᱟᱱᱟ, ᱡᱚᱛᱚ ᱜᱮᱵᱚᱱ ᱥᱟᱹᱨᱤ ᱫᱷᱚᱨᱚᱢ ᱦᱚᱪᱚᱭᱮᱱ ᱫᱚ᱾ ᱟᱨ ᱮᱴᱟᱜ ᱥᱮᱫ ᱫᱚᱠᱚ ᱢᱮᱱᱫᱟ, "ᱵᱟᱵᱟ, ᱵᱟᱵᱟ ᱥᱟᱨᱮᱱ ᱫᱚ ᱪᱤᱠᱟᱹᱛᱮ ᱵᱟᱝ? ᱱᱚᱜᱼᱚᱭ ᱛᱚ, ᱡᱚᱛᱚ ᱜᱮᱛᱚ ᱥᱟᱹᱨᱤ᱾" ᱫᱚᱢᱮ ᱵᱚᱱ ᱫᱚᱱ ᱠᱟᱱᱟ ᱛᱚ, ᱟᱹᱫᱤᱵᱟᱹᱥᱤ, ᱟᱵᱚ ᱫᱚ ᱟᱹᱫᱤᱵᱟᱹᱥᱤ, ᱡᱚᱞ ᱡᱚᱝᱜᱚᱞ ᱡᱚᱢᱤᱨ ᱚᱫᱷᱤᱠᱟᱨ ᱫᱤᱛᱮ ᱦᱚᱵᱮ᱾ ᱦᱮᱸ, ᱟᱫᱚ ᱛᱤᱱᱟᱹᱜ ᱦᱟᱸᱜ ᱠᱚ ᱟᱹᱫᱤᱵᱟᱹᱥᱤᱭᱮᱫ ᱵᱚᱱᱟ ᱦᱟᱸᱜ, ᱛᱤᱱᱟᱹᱜ ᱜᱟᱱ ᱫᱚ ᱟᱹᱫᱤᱵᱟᱹᱥᱤ ᱵᱚᱱ ᱛᱟᱦᱮᱱ ᱠᱟᱱᱟ, ᱚᱱᱟ ᱜᱮ ᱦᱟᱸᱜ 9 ᱰᱤᱥᱮᱢᱵᱚᱨ ᱯᱚᱨᱮ ᱠᱷᱟᱱ ᱜᱮ ᱦᱟᱸᱜ ᱵᱩᱡᱷᱟᱹᱜᱼᱟ᱾ ᱟᱫᱚ ᱫᱮᱠᱷᱟ ᱡᱟᱠ, ᱟᱹᱫᱤᱵᱟᱹᱥᱤ ᱫᱚ ᱚ-ᱟᱹᱫᱤᱵᱟᱹᱥᱤ ᱦᱚᱪᱚᱜ ᱠᱟᱱᱟ ᱵᱚᱱ ᱥᱮ ᱵᱟᱝ ᱱᱚᱣᱟ ᱥᱟᱹᱨᱤ ᱫᱷᱚᱨᱚᱢ SIR ᱛᱟᱞᱟᱛᱮ᱾ ᱦᱮᱸ᱾ SIR ᱛᱟᱞᱟᱛᱮ᱾ ᱢᱟᱱᱮ ᱥᱟᱹᱨᱤ ᱥᱟᱹᱨᱤ ᱠᱟᱹᱢᱤ ᱜᱮ ᱥᱟᱹᱨᱤ ᱫᱷᱚᱨᱚᱢ ᱫᱚ᱾ ᱟᱨ ᱱᱚᱜᱼᱚᱭ SIR ᱛᱟᱞᱟ ᱛᱮᱫᱚ ᱥᱟᱹᱨᱤ ᱥᱟᱹᱨᱤ ᱜᱮᱠᱚ ᱠᱟᱹᱢᱤᱭᱮᱫ ᱵᱚᱱᱟ ᱥᱮ ᱥᱟᱹᱨᱤ ᱫᱷᱚᱨᱚᱢ ᱨᱮᱠᱚ ᱟᱹᱜᱩᱭᱮᱫ ᱵᱚᱱᱟ ᱜᱷᱚᱨᱮ, ᱢᱟᱱᱮ ᱮᱠᱮ, ᱢᱟᱱᱮ ᱱᱟᱜᱚᱨᱤᱠ ᱯᱤᱪᱷᱟᱹ᱾ ᱦᱮᱸ, ᱚᱱᱟ ᱮᱲᱮ ᱮᱲᱮᱢ ᱢᱮᱱ ᱠᱟᱜ ᱥᱮ ᱟᱢ ᱫᱚᱢ ᱪᱟᱵᱟᱭᱮᱱᱟ᱾ ᱦᱮᱸ, ᱮᱲᱮ ᱮᱲᱮᱢ ᱢᱮᱱ ᱠᱟᱜ ᱥᱮ ᱟᱫᱚ ᱮᱲᱮ ᱫᱷᱚᱨᱚᱢ ᱨᱮᱢ ᱵᱟᱜᱟᱣᱱᱟ ᱟᱫᱚ᱾ ᱵᱟᱜᱟᱣᱱᱟ᱾ ᱢᱟᱱᱮ ᱥᱟᱹᱨᱤ ᱫᱷᱚᱨᱚᱢ ᱜᱮ ᱵᱟᱠᱚ ᱵᱩᱡᱮᱫ ᱛᱟᱦᱮᱱᱟ, ᱵᱩᱡᱽ ᱫᱟᱢ? ᱵᱟᱠᱚ ᱵᱩᱡᱮᱫ ᱛᱟᱦᱮᱱᱟ᱾ ᱠᱚ ᱢᱮᱱ ᱫᱟᱠᱚ ᱟᱵᱚ ᱫᱚ ᱟᱹᱫᱤᱵᱟᱹᱥᱤ ᱦᱚᱲ, ᱦᱮᱸ᱾ ᱦᱮᱸ᱾ ᱡᱚᱞ ᱡᱚᱝᱜᱚᱞ ᱡᱚᱢᱤᱨ ᱚᱫᱷᱤᱠᱟᱨ ᱫᱚ ᱠᱳᱱᱳ ᱵᱮᱯᱟᱨ ᱜᱮ ᱵᱟᱝ ᱠᱟᱱᱟ᱾ ᱟᱨ ᱟᱹᱫᱤᱵᱟᱹᱥᱤ ᱚᱠᱟᱨᱮ ᱡᱚᱞ ᱡᱚᱝᱜᱚᱞ? ᱟᱢ ᱱᱚᱰᱮᱢ ᱛᱟᱦᱮᱱᱟ ᱥᱮ ᱵᱟᱝ ᱛᱟᱨᱮ ᱡᱚᱞ ᱡᱚᱝᱜᱚᱞ? ᱤᱧ ᱫᱩᱧ ᱠᱩᱥᱤᱜ ᱠᱟᱱ ᱜᱮᱭᱟ᱾ ᱱᱚᱜᱼᱚᱭ ᱥᱟᱹᱨᱤ ᱫᱷᱚᱨᱚᱢ ᱩᱱᱟᱹᱜ ᱫᱤᱱᱤᱧ ᱵᱩᱡᱷᱟᱹᱣ ᱠᱮᱫ ᱠᱚᱣᱟ᱾ ᱦᱮᱸ, ᱵᱩᱡᱷᱟᱹᱣ ᱵᱟᱠᱚ ᱵᱩᱡᱷᱟᱹᱣ ᱠᱟᱜ ᱠᱚᱣᱟ᱾ ᱱᱤᱛᱚᱜ ᱫᱚ ᱩᱠᱩᱨ ᱚᱱᱠᱟ ᱫᱚᱯᱮ ᱢᱮᱱᱫᱟ, ᱟᱢ ᱵᱟᱵᱟᱣᱟᱜ ᱧᱩᱛᱩᱢ ᱡᱩᱫᱤ ᱤᱭᱟᱹ ᱛᱟᱦᱮᱸ ᱞᱮᱱᱟ, ᱨᱟᱢ ᱛᱟᱦᱮᱸ ᱞᱮᱱᱟ, ᱪᱮᱫᱟᱜ ᱥᱟᱢ ᱫᱚ ᱵᱟᱢ ᱢᱮᱱᱫᱟ? ᱟᱨ ᱞᱟᱦᱟ ᱛᱮᱫᱚ ᱢᱮᱱᱮᱫ ᱛᱟᱦᱮᱱᱟ ᱥᱟᱢ ᱛᱟᱦᱮᱸ ᱠᱟᱱᱟ, ᱩᱢᱩᱠ ᱛᱟᱦᱮᱸ ᱦᱮᱸ, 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 ᱦᱮᱸ᱾ ᱱᱤᱛᱚᱜ ᱫᱚ ᱟᱹᱫᱤᱵᱟᱹᱥᱤ ᱫᱚ ᱵᱟᱠᱚ ᱢᱮᱱᱫᱟ, ᱤᱧ ᱫᱩᱧ ᱢᱮᱱᱫᱟ, ᱟᱢᱟᱨ ᱵᱟᱯᱮᱨ ᱱᱟᱢ ᱩᱢᱩᱠ ᱵᱚᱴᱮ᱾ ᱢᱟᱱᱮ ᱜᱩᱱᱤ ᱜᱩᱨᱤᱵ ᱢᱟᱹᱡᱷᱤ ᱯᱟᱨᱟᱱᱤᱠ ᱱᱟᱭᱠᱮ ᱜᱚᱰᱮᱛ ᱡᱚᱜᱽ ᱢᱟᱹᱡᱷᱤ ᱵᱷᱚᱫᱽᱫᱚ ᱯᱟᱨᱜᱟᱱᱟ ᱡᱚᱛᱚ ᱱᱤᱛᱚᱜ ᱥᱟᱹᱨᱤ ᱫᱷᱚᱨᱚᱢ ᱨᱮᱵᱚᱱ ᱦᱮᱡ ᱩᱛᱟᱹᱨ ᱟᱠᱟᱱᱟ᱾ ᱦᱮᱸ, ᱵᱟᱠᱷᱟᱡ ᱵᱚᱱ ᱪᱤᱠᱟᱹᱭᱟ? ᱮᱠᱫᱚᱢ ᱚᱱᱟᱜᱤᱧ ᱢᱮᱱᱮᱫᱟ᱾ ᱚᱠᱟ ᱥᱮᱫ ᱦᱚᱸ ᱵᱟᱭ ᱪᱟᱞᱟᱣ ᱫᱟᱲᱮᱭᱟᱜ ᱠᱟᱱᱟ ᱱᱤᱛᱚᱜ ᱫᱚ᱾ ᱱᱤᱛᱚᱜ ᱢᱟ ᱱᱤᱛᱚᱜ ᱚᱱᱟ ᱥᱟᱹᱨᱤ ᱫᱷᱚᱨᱚᱢ ᱵᱚᱱ ᱥᱚᱢᱢᱮᱞᱚᱱᱟ, ᱦᱮᱸ ᱥᱮ? ᱥᱟᱹᱨᱤ ᱨᱮ ᱠᱳᱰ ᱟᱠᱟᱫ ᱵᱚᱱᱟᱭ ᱜᱷᱚᱨᱮ ᱜᱷᱚᱨᱮ, ᱢᱟᱱᱮ ᱦᱚᱲᱚ ᱦᱚᱲᱚ ᱜᱮ᱾ ᱦᱚᱲᱚ ᱦᱚᱲᱚ ᱜᱮ᱾ ᱦᱮᱸ᱾ ᱮᱲᱮ ᱮᱲᱮ ᱫᱚ ᱵᱟᱭ ᱠᱳᱰ ᱦᱩᱭᱩᱜ ᱵᱚᱱᱟ᱾ ᱮᱠᱫᱚᱢ ᱥᱟᱹᱨᱤ ᱥᱟᱹᱨᱤ ᱠᱳᱰ ᱩᱛᱟᱹᱨ ᱠᱟᱜ ᱵᱚᱱᱟ᱾ ᱱᱤᱛᱚᱜ ᱢᱟᱱᱮ ᱯᱤ ᱛᱮ ᱞᱚᱞᱚ ᱜᱚᱫ ᱠᱟᱜ ᱛᱟᱵᱚᱱᱟ ᱥᱟᱹᱨᱤ ᱫᱷᱚᱨᱚᱢ ᱥᱟᱹᱨᱤ ᱨᱤᱪᱟᱨᱡᱽ ᱛᱟᱞᱟᱛᱮ᱾ ᱦᱮᱸ, ᱛᱚ ᱵᱟᱠᱷᱟᱡ ᱫᱚ᱾ ᱟᱫᱚ ᱱᱤᱭᱟᱹ ᱠᱚᱜᱮ ᱠᱷᱚᱵᱚᱨ ᱯᱮ ᱤᱢᱟᱹᱧ ᱠᱟᱱᱟ ᱛᱚ ᱟᱯᱮ ᱠᱚᱜᱮ? ᱦᱮᱸ, ᱟᱞᱮ ᱠᱚ ᱠᱷᱚᱵᱚᱨ ᱠᱚᱫᱚ᱾ ᱛᱮᱦᱮᱧ ᱜᱟᱯᱟ ᱥᱟᱹᱨᱤ ᱫᱷᱚᱨᱚᱢ ᱥᱟᱹᱨᱤ ᱠᱷᱚᱵᱚᱨᱮᱢ ᱧᱮᱞ ᱵᱟᱲᱟ ᱟᱠᱟᱫᱼᱟ ᱥᱮ ᱵᱟᱝ? ᱦᱮᱸ, ᱟᱹᱣᱨᱤ, ᱠᱷᱚᱵᱚᱨ ᱫᱚ ᱦᱟᱸᱜ ᱟᱹᱣᱨᱤᱧ ᱧᱮᱞᱟ ᱦᱟᱸᱜ᱾ ᱧᱮᱞ ᱢᱮ, ᱧᱮᱞ ᱢᱮ, ᱱᱤᱛᱚᱜ ᱫᱚ ᱟᱱᱛᱚᱨᱡᱟᱛᱤᱠ ᱥᱟᱹᱨᱤ ᱫᱷᱚᱨᱚᱢ ᱥᱟᱱᱛᱟᱲ ᱥᱚᱢᱟᱡᱽ᱾ ᱜᱚᱴᱟ ᱵᱤᱥᱥᱚ ᱨᱮᱱ ᱟᱱᱛᱚᱨᱡᱟᱛᱤᱠ ᱥᱟᱹᱨᱤ ᱫᱷᱚᱨᱚᱢ ᱥᱟᱱᱛᱟᱲ ᱥᱚᱢᱟᱡᱽ, ᱚᱠᱟ ᱨᱮ ᱡᱮ ᱱᱟᱦᱟᱜ ᱚᱱᱟᱛᱮ ᱟᱱᱛᱚᱨᱡᱟᱛᱤᱠ ᱥᱟᱱᱛᱟᱲ ᱠᱚᱧ ᱢᱤᱫ ᱠᱟᱵᱚᱱ ᱠᱟᱱᱟ, ᱡᱮ ᱚᱠᱟ ᱨᱮ ᱦᱚᱭᱛᱳ ᱱᱚᱰᱮ ᱦᱟᱸᱜ ᱵᱟᱝᱞᱟ ᱨᱮᱱ ᱚᱠᱟ ᱫᱤᱥᱚᱢ ᱪᱚ ᱦᱟᱸᱜ ᱵᱚ ᱞᱟᱜᱟ ᱦᱚᱪᱚᱜᱼᱟ ᱠᱤᱪᱷᱩ ᱥᱟᱱᱛᱟᱲ ᱫᱚ, ᱦᱮᱸ? ᱦᱮᱸ᱾ ᱛᱟᱦᱞᱮ ᱟᱱᱛᱚᱨᱡᱟᱛᱤᱠ ᱥᱟᱹᱨᱤ ᱫᱷᱚᱨᱚᱢ ᱥᱟᱱᱛᱟᱲ ᱥᱚᱢᱟᱡᱽ ᱜᱮ ᱩᱱᱠᱩ ᱥᱟᱱᱛᱟᱲ ᱫᱚᱭ ᱯᱟᱸᱡᱟ ᱠᱚᱣᱟ᱾ ᱯᱟᱸᱡᱟ ᱠᱚᱣᱟ᱾ ᱦᱮᱸ᱾ ᱟᱫᱚ ᱡᱟᱦᱟᱸ ᱛᱤᱱᱟᱹᱜ ᱜᱮ ᱚᱱᱟ ᱯᱨᱤᱛᱷᱤᱵᱤ ᱡᱟᱦᱟᱸ ᱛᱤᱱᱟᱹᱜ ᱥᱟᱺᱜᱤᱧ ᱜᱮ ᱪᱟᱞᱟᱜ᱾ ᱦᱮᱸ, ᱡᱟᱦᱟᱸ ᱛᱤᱱᱟᱹᱜ ᱥᱟᱺᱜᱤᱧ ᱜᱮ ᱪᱟᱞᱟᱜ᱾ ᱦᱮᱸ᱾ ᱟᱫᱚ ᱚᱱᱟᱛᱮ ᱱᱤᱛᱚᱜ ᱫᱚ ᱱᱚᱣᱟ SIR, ᱢᱟᱱᱮ SIR ᱥᱟᱹᱨᱤ ᱫᱷᱚᱨᱚᱢ ᱥᱟᱹᱨᱤ ᱯᱟᱸᱡᱟ ᱛᱟᱞᱟ ᱞᱟᱥᱟᱲᱦᱮᱫ ᱛᱮᱜᱮ ᱟᱱᱛᱚᱨᱡᱟᱛᱤᱠ ᱥᱟᱹᱨᱤ ᱫᱷᱚᱨᱚᱢ ᱥᱟᱱᱛᱟᱲ ᱥᱚᱢᱟᱡᱽ ᱤᱧ ᱧᱩᱛᱩᱢ ᱟᱫᱟ ᱱᱤᱛᱚᱜ ᱫᱚ᱾ ᱠᱟᱨᱚᱱ ᱱᱚᱣᱟ ᱟᱱᱛᱚᱨᱡᱟᱛᱤᱠ ᱥᱟᱹᱨᱤ ᱫᱷᱚᱨᱚᱢ ᱥᱟᱱᱛᱟᱲ ᱥᱚᱢᱟᱡᱽ ᱨᱮ ᱫᱮᱱ ᱵᱚᱱ ᱛᱩᱱᱠᱷᱤ ᱛᱚᱞᱟᱥᱚᱜᱼᱟ, ᱠᱟᱨᱚᱱ ᱱᱚᱸᱰᱮ ᱠᱷᱚᱱ ᱠᱚ ᱞᱟᱜᱟ ᱦᱚᱪᱚ ᱞᱮᱱᱠᱷᱟᱱ ᱡᱟᱦᱟᱸ ᱥᱮᱫ ᱠᱚ ᱪᱟᱞᱟᱜ ᱜᱮᱛᱟ ᱵᱚᱱᱟ ᱥᱮ ᱦᱟᱸᱜ, ᱦᱮᱸ? ᱦᱮᱸ᱾ ᱛᱟᱦᱞᱮ ᱚᱱᱟ ᱟᱱᱛᱚᱨᱡᱟᱛᱤᱠ ᱥᱟᱹᱨᱤ ᱫᱷᱚᱨᱚᱢ ᱥᱟᱱᱛᱟᱲ ᱥᱚᱢᱟᱡᱽ ᱜᱮ ᱩᱱᱠᱩ ᱫᱚᱭ ᱥᱩᱥᱟᱹᱨ ᱠᱚᱣᱟ ᱡᱮ ᱢᱟ, ᱚᱸᱰᱮ ᱱᱚᱣᱟ ᱤᱧᱟᱹᱜ ᱫᱤᱥᱚᱢ ᱜᱚᱸᱥᱟᱭ ᱟᱢᱟᱜ ᱫᱤᱥᱚᱢ, ᱤᱧᱟᱹᱜ ᱫᱷᱟᱹᱨᱛᱤ ᱜᱚᱸᱥᱟᱭ ᱟᱢᱟᱜ ᱫᱷᱟᱹᱨᱛᱤ ᱜᱚᱸᱥᱟᱭ, ᱛᱚᱞ ᱮᱱᱟ ᱜᱚᱸᱥᱟᱭ ᱛᱚᱯᱚᱞ ᱮᱱᱟ, ᱛᱚᱲᱮ ᱥᱩᱛᱟᱹᱢ ᱛᱮ ᱜᱚᱸᱥᱟᱭ ᱛᱚᱞ ᱮᱱᱟ ᱛᱚᱯᱚᱞ ᱮᱱᱟ, ᱚᱱᱟ ᱠᱚ ᱦᱟᱸᱜ ᱤᱧ ᱯᱨᱚᱪᱟᱨ ᱤᱫᱤ ᱠᱟᱜ ᱠᱟᱱᱟ, ᱵᱩᱡᱽ ᱫᱟᱢ? ᱟᱪᱪᱷᱟ᱾ ᱦᱮᱸ, ᱟᱫᱚ ᱛᱟᱦᱞᱮ ᱯᱚᱥᱪᱤᱢ ᱵᱟᱝᱞᱟ ᱨᱮᱱ ᱥᱟᱱᱛᱟᱲ ᱜᱚᱸᱥᱟᱭ, ᱵᱟᱝᱞᱟᱫᱮᱥ ᱨᱮᱱ ᱥᱟᱱᱛᱟᱲ ᱜᱚᱸᱥᱟᱭ, ᱛᱚᱞᱚᱜᱼᱟ ᱵᱚᱱ ᱜᱚᱸᱥᱟᱭ, ᱛᱚᱯᱚᱞᱚᱜᱼᱟ ᱵᱚᱱ, ᱛᱚᱲᱮ ᱥᱩᱛᱟᱹᱢ ᱛᱮ ᱛᱚᱞᱚᱜᱼᱟ ᱵᱚᱱ, ᱛᱚᱯᱚᱞᱚᱜᱼᱟ ᱵᱚᱱ, ᱚᱱᱟ ᱠᱚ ᱠᱟᱛᱷᱟᱧ ᱨᱚᱲ ᱤᱫᱤ ᱠᱟᱜ ᱠᱟᱱᱟ᱾ ᱦᱮᱸ᱾ ᱦᱮᱸ, ᱵᱟᱠᱷᱟᱱ ᱟᱨ ᱱᱚᱸᱰᱮ ᱠᱷᱚᱡ ᱠᱚ ᱞᱟᱜᱟ ᱦᱚᱪᱚ ᱞᱮᱱᱠᱷᱟᱱ ᱦᱟᱱᱰᱮ ᱦᱚᱸᱛᱚ ᱠᱚ ᱞᱟᱜᱟ ᱠᱚᱣᱟ, ᱦᱮᱸ? ᱦᱮᱸ᱾ ᱟᱫᱚ ᱞᱟᱜᱟ ᱞᱟᱜᱟ ᱛᱮ, ᱞᱟᱜᱟ ᱞᱟᱜᱟ ᱛᱮ ᱥᱚᱢᱩᱫᱨᱚ ᱠᱚ ᱞᱟᱜᱟ ᱰᱩᱠᱟᱹᱣ ᱜᱚᱫ ᱠᱟᱭᱟ᱾ ᱡᱚᱛᱚ᱾ ᱟᱫᱚ ᱢᱩᱪᱟᱹᱫ ᱥᱟᱹᱨᱤ ᱫᱷᱚᱨᱚᱢ ᱨᱮ ᱵᱚᱞᱚ ᱩᱛᱟᱹᱨᱚᱜᱼᱟ᱾ ᱵᱚᱞᱚ᱾ ᱦᱮᱸ᱾ ᱚᱸᱰᱮ ᱠᱷᱟᱡ ᱫᱚ ᱟᱫᱚ ᱵᱟᱹᱱᱩᱜᱼᱟ ᱮᱴᱟᱜ ᱫᱚ᱾ ᱦᱮᱸ, ᱚᱸᱰᱮ ᱦᱚᱸ ᱛᱚ ᱟᱫᱚ ᱩᱱᱠᱩ ᱠᱩᱢᱤᱨ ᱠᱚ, ᱫᱟᱜ ᱠᱚ, ᱚᱸᱰᱮ ᱟᱫᱚ ᱥᱟᱹᱨᱤ ᱫᱷᱚᱨᱚᱢ ᱜᱚᱫ ᱠᱟᱢᱟᱭ᱾ ᱦᱚᱸ, ᱚᱸᱰᱮ ᱜᱮ ᱥᱟᱹᱨᱤ ᱫᱷᱚᱨᱚᱢ ᱫᱚ ᱪᱟᱵᱟᱭᱟ᱾ ᱦᱮᱸ᱾ ᱚᱸᱰᱮ ᱜᱮ ᱥᱟᱹᱨᱤ ᱫᱷᱚᱨᱚᱢ ᱠᱷᱚᱱᱟᱜ ᱮᱲᱮ ᱫᱷᱚᱨᱚᱢ ᱩᱛᱟᱹᱨᱚᱜᱼᱟ ᱚᱸᱰᱮ ᱫᱚ᱾ ᱟᱫᱚ ᱵᱷᱟᱹᱞᱤ ᱠᱚᱠᱚ ᱧᱮᱞ ᱮᱫᱟ ᱱᱤᱛᱚᱜ ᱫᱚ ᱥᱟᱹᱨᱤ ᱫᱷᱚᱨᱚᱢ ᱥᱟᱹᱨᱤ ᱠᱷᱚᱵᱚᱨ ᱞᱚᱞᱚ ᱞᱚᱞᱚᱣᱟᱜ ᱤᱧ ᱟᱲᱟᱜ ᱫᱟ ᱥᱮ᱾ ᱦᱮᱸ᱾ ᱟᱫᱚ ᱤᱧ ᱢᱟ ᱟᱫᱚ ᱚᱠᱟᱴᱟᱜ ᱫᱷᱚᱨᱚᱢᱮᱢ ᱯᱟᱞᱚᱱᱟ, ᱱᱮᱜᱼᱮ ᱱᱤᱛᱚᱜ ᱚᱠᱟᱴᱟᱜ ᱫᱚ ᱡᱚᱛᱚ ᱨᱮᱜᱮ ᱥᱟᱹᱨᱤ ᱨᱮ ᱟᱹᱜᱩ ᱟᱠᱟᱫ ᱵᱚᱱᱟᱭ᱾ ᱦᱚᱲᱚ ᱦᱚᱲᱚ ᱜᱮ, ᱦᱮᱸ? ᱦᱮᱸ, ᱟᱨ ᱵᱟᱨ ᱯᱮ ᱫᱤᱱ ᱯᱚᱨᱮ ᱦᱟᱸᱜ ᱟᱨᱚ ᱠᱷᱚᱵᱚᱨ ᱦᱟᱸᱜ ᱤᱧ ᱞᱟᱹᱭ ᱟᱢᱟ᱾ ᱢᱤᱫᱴᱤᱡ ᱠᱷᱚᱵᱚᱨ ᱦᱟᱸᱜ ᱤᱧ ᱩᱪᱷᱲᱟᱹᱣ ᱦᱚᱪᱚ ᱟᱠᱟᱫ ᱠᱚᱣᱟ, ᱟᱫᱚ ᱚᱠᱟ ᱥᱮᱫ ᱪᱤᱠᱟᱹᱜ ᱠᱟᱱᱟ ᱦᱟᱸᱜ᱾ ᱦᱮᱸ᱾ ᱢᱟᱱᱮ ᱠᱳᱨᱴ ᱨᱮᱱᱟᱜ ᱵᱮᱯᱟᱨ, ᱚᱠᱟ ᱥᱟᱹᱨᱤ ᱥᱮᱫ ᱠᱚ ᱮᱲᱮᱭᱮᱫᱟ ᱥᱮ ᱠᱚ ᱥᱟᱨᱱᱟ ᱥᱮᱫ ᱠᱚ ᱤᱫᱤᱭᱮᱫᱟ᱾ ᱛᱚᱵᱮ ᱥᱟᱹᱨᱤ ᱥᱟᱨᱱᱟ ᱜᱤᱧ ᱛᱟᱯᱟᱢ ᱦᱚᱪᱚ ᱟᱠᱟᱫ ᱠᱚᱣᱟ᱾ ᱛᱟᱯᱟᱢ ᱦᱚᱪᱚ ᱟᱠᱟᱫ ᱠᱚᱣᱟᱢ? ᱛᱟᱦᱞᱮ ᱟᱢ ᱫᱚᱢ ᱠᱟᱹᱛᱠᱟᱹᱨ ᱠᱟᱱ ᱜᱮᱭᱟ? ᱦᱮᱸ? ᱢᱮᱱᱫᱟᱹᱧ ᱩᱱᱠᱩ ᱠᱟᱹᱛᱠᱟᱹᱨ ᱡᱮᱢᱚᱱ ᱥᱤᱢ ᱠᱚ ᱛᱟᱯᱟᱢ ᱦᱚᱪᱚ ᱠᱚᱣᱟ, ᱛᱟᱦᱞᱮ ᱟᱢ ᱫᱚ ᱥᱟᱹᱨᱤ ᱥᱟᱨᱱᱟ ᱛᱟᱯᱟᱢ ᱨᱮᱱ ᱠᱟᱹᱛᱠᱟᱹᱨ? ᱦᱮᱸ, ᱠᱟᱹᱛᱠᱟᱹᱨ ᱚᱱᱠᱟ ᱠᱟᱱ ᱜᱤᱭᱟᱹᱧ᱾ ᱟᱫᱚᱧ ᱢᱮᱱᱫᱟ, ᱱᱚᱣᱟ ᱯᱟᱞᱞᱟ ᱨᱮᱠᱚ, SIR ᱯᱟᱞᱞᱟ ᱨᱮᱠᱚ ᱯᱟᱲᱟᱣ ᱞᱮᱱᱠᱷᱟᱱ ᱫᱚ ᱥᱟᱹᱨᱤ ᱥᱟᱨᱱᱟ ᱛᱟᱯᱟᱢ ᱦᱚᱸᱛᱚ ᱪᱟᱵᱟᱜ ᱛᱟᱠᱚᱣᱟ᱾ ᱦᱮᱸ, ᱯᱟᱲᱟᱜ ᱠᱟᱱ ᱜᱮᱭᱟ ᱠᱚ, ᱦᱟᱭ, ᱟᱫᱚ ᱠᱚ SIR ᱠᱚ ᱪᱟᱞᱟᱣ ᱠᱟᱱᱟ, ᱚᱱᱟ SIR ᱪᱮᱫ ᱞᱮᱠᱟ ᱯᱷᱚᱨᱢ ᱠᱚ ᱯᱩᱨᱩᱱ ᱠᱟᱱ ᱦᱚᱪᱚ ᱠᱚᱣᱟ, ᱦᱮᱸ᱾ ᱚᱱᱠᱟᱱ ᱴᱷᱮᱡ ᱜᱮ ᱟᱫᱚ ᱥᱮᱱ ᱠᱟᱱᱟ ᱦᱟᱸᱜ᱾ ᱦᱮᱸ, ᱦᱮᱸ, ᱚᱠᱟ ᱥᱮᱫ ᱦᱟᱸᱜ ᱠᱚ, ᱟᱫᱚ ᱱᱤᱛᱚᱜ ᱫᱚ ᱥᱟᱹᱨᱤ ᱪᱷᱟᱲᱟ ᱫᱚ ᱮᱲᱮ ᱫᱚ ᱵᱟᱭ ᱞᱟᱹᱭᱟ ᱦᱟᱸᱜ᱾ ᱵᱟᱝ᱾ ᱛᱚ ᱵᱩᱡᱷᱟᱹᱣ ᱫᱚᱠᱚ ᱵᱩᱡᱷᱟᱹᱣ ᱧᱟᱢ ᱜᱚᱫ ᱠᱟᱫᱟ ᱡᱮ ᱥᱟᱹᱨᱤ ᱫᱷᱚᱨᱚᱢ ᱨᱮᱜᱮ ᱵᱚᱱ ᱯᱟᱲᱟᱣ ᱦᱚᱪᱚᱭᱮᱱᱟ᱾ ᱟᱨ ᱱᱚᱣᱟ ᱫᱚ ᱞᱟᱭᱤᱯᱷ ᱴᱟᱭᱤᱢ ᱥᱟᱹᱨᱤ ᱫᱷᱚᱨᱚᱢᱮ ᱨᱤᱪᱟᱨᱡᱽ ᱠᱟᱵᱚᱱ ᱠᱟᱱᱟ SIR ᱛᱟᱞᱟᱛᱮ᱾ ᱢᱟᱱᱮ ᱮᱲᱮ ᱫᱷᱚᱨᱚᱢ ᱨᱮᱫᱚ ᱢᱤᱫᱴᱮᱱ ᱦᱚᱸ ᱵᱟᱭ ᱛᱟᱦᱮᱸ ᱦᱚᱪᱚ ᱟᱠᱚᱣᱟ᱾ ᱵᱟᱭ ᱛᱟᱦᱮᱸ ᱦᱚᱪᱚ ᱟᱠᱚᱣᱟ᱾ ᱟᱪᱪᱷᱟ, ᱱᱚᱣᱟ ᱱᱤᱭᱮ ᱛᱮᱫᱚ ᱵᱟᱝ ᱠᱚ ᱥᱚᱢᱢᱮᱞᱚᱱ ᱵᱟᱲᱟᱭᱮᱫ ᱛᱟᱵᱚᱱ, ᱵᱟᱠᱚ ᱦᱮᱞᱢᱮᱞ ᱵᱟᱲᱟᱭᱮᱫᱟ ᱡᱮ ᱥᱟᱹᱨᱤ ᱫᱷᱚᱨᱚᱢ ᱦᱚᱪᱚᱜ ᱠᱟᱱ ᱫᱚᱵᱚᱱ? ᱱᱚᱣᱟ ᱠᱚᱫᱚ ᱟᱹᱣᱨᱤ ᱟᱸᱡᱚᱢ ᱵᱟᱲᱟᱭᱟ᱾ ᱚᱱᱮ ᱛᱚ ᱤᱭᱟᱹ ᱨᱮᱜᱮ ᱢᱤᱫ ᱫᱷᱟᱣ ᱦᱩᱭᱮᱱ, ᱵᱟᱸᱠᱩᱲᱟ ᱨᱮ᱾ ᱦᱮᱸ᱾ ᱟᱨ ᱛᱚ ᱦᱟᱸᱜ ᱱᱤᱛᱚᱜ ᱫᱚ ᱟᱹᱣᱨᱤ ᱟᱸᱡᱚᱢᱚᱜ᱾ ᱟᱫᱚ SIR ᱛᱟᱞᱟᱛᱮ ᱥᱟᱱᱟᱢ ᱢᱟᱹᱱᱢᱤ ᱜᱮᱵᱚᱱ ᱥᱟᱹᱨᱤ ᱫᱷᱚᱨᱚᱢ ᱦᱚᱪᱚᱭᱮᱱᱟ᱾ ᱥᱮ ᱪᱮᱫ ᱞᱮᱠᱟ? ᱦᱮᱸ, SIR ᱛᱮᱜᱮ᱾ ᱢᱟᱱᱮ SIR ᱛᱟᱞᱟ ᱛᱮᱜᱮ ᱥᱟᱱᱟᱢ ᱮᱲᱮ ᱫᱷᱚᱨᱚᱢ ᱨᱮᱱ ᱢᱟᱹᱱᱢᱤ ᱥᱟᱹᱨᱤ ᱫᱷᱚᱨᱚᱢ ᱨᱮ ᱦᱮᱡ ᱩᱛᱟᱹᱨ ᱮᱱᱟ ᱵᱚᱱ᱾ ᱥᱩᱫᱷᱩ ᱥᱟᱱᱛᱟᱲ ᱢᱚᱛᱚ ᱵᱟᱝ, ᱥᱟᱹᱨᱤ ᱫᱷᱚᱨᱚᱢ ᱫᱚ ᱡᱚᱛᱚ ᱦᱚᱲ ᱜᱮᱠᱚ ᱢᱟᱱᱟᱣ ᱠᱮᱜᱼᱟ᱾ ᱦᱮᱸ, ᱡᱚᱛᱚ ᱜᱮᱠᱚ ᱢᱟᱱᱟᱣᱟ᱾ ᱦᱮᱸ, ᱦᱮᱸ, ᱦᱮᱸ᱾ ᱵᱟᱭ ᱢᱟᱱᱟᱣ ᱞᱮᱠᱷᱟᱡ ᱛᱟᱨᱟᱝᱜᱚ ᱜᱮ ᱵᱟᱝ ᱦᱩᱭᱩᱜ ᱠᱟᱱ ᱛᱟᱭᱟ᱾ ᱟᱞᱮ ᱱᱚᱰᱮ ᱢᱤᱫᱴᱟᱝ ᱵᱟᱨ ᱨᱚᱠᱚᱢᱮ ᱥᱟᱹᱨᱤ ᱫᱷᱚᱨᱚᱢ ᱠᱟᱱᱟ, ᱢᱤᱫᱴᱤᱡ ᱥᱚᱵᱚᱨ ᱜᱤᱫᱽᱨᱟᱹ, ᱵᱩᱡᱽ ᱫᱟᱢ? ᱦᱮᱸ᱾ ᱢᱟᱱᱮ ᱤᱧᱟᱹᱜ ᱱᱚᱰᱮ ᱱᱟᱹᱭᱦᱟᱹᱨ ᱛᱟᱭ, ᱱᱚᱰᱮ ᱫᱚ ᱵᱚᱨᱚᱝ ᱧᱩᱛᱩᱢ ᱵᱟᱹᱱᱩᱜ ᱛᱟᱭᱟ, ᱦᱟᱱᱟ ᱠᱩᱪᱟᱹ ᱥᱮᱫ ᱨᱮ ᱢᱤᱫᱴᱤᱡ ᱥᱟᱹᱨᱤ ᱫᱷᱚᱨᱚᱢ ᱟᱠᱟᱱᱟᱭ᱾ ᱟᱨ ᱟᱭᱟᱜ ᱡᱟᱱᱟᱢ ᱟᱹᱛᱩ ᱦᱟᱱᱛᱮ ᱵᱚᱨᱚ ᱚᱱᱛᱮ ᱥᱮᱫ ᱨᱮ᱾ ᱟᱫᱚ ᱦᱚᱞᱟ ᱵᱤᱭᱳᱞᱮ ᱥᱟᱹᱨᱤ ᱫᱷᱚᱨᱚᱢ ᱠᱮᱫᱮᱭᱟ, ᱡᱮ ᱱᱩᱭ ᱫᱚ ᱢᱟᱱᱮ ᱥᱟᱹᱨᱤ ᱫᱷᱚᱨᱚᱢ ᱧᱩᱛᱩᱢ ᱛᱮ ᱮᱲᱮ ᱫᱷᱚᱨᱚᱢ ᱮᱫᱟᱭ᱾ ᱱᱚᱰᱮ ᱱᱚᱣᱟ ᱟᱹᱛᱩ ᱨᱮ ᱢᱤᱫᱴᱟᱝ ᱧᱩᱛᱩᱢ ᱛᱟᱭ, ᱦᱟᱱᱟ ᱟᱹᱛᱩ ᱨᱮ ᱢᱤᱫᱴᱟᱝ, ᱟᱨ ᱟᱫᱷᱟᱨ ᱠᱟᱨᱰ ᱦᱚᱸ ᱟᱞᱟᱫᱟ ᱟᱞᱟᱫᱟᱭ ᱠᱚᱨᱟᱣ ᱠᱟᱜᱼᱟ᱾ ᱦᱮᱸ᱾ ᱱᱚᱝᱠᱟ ᱠᱟᱛᱮ ᱤᱧ ᱧᱮᱞ ᱠᱮᱫᱟ, ᱱᱤᱛᱚᱜ ᱜᱮ ᱚᱱᱟ ᱟᱢᱮᱢ ᱯᱷᱳᱱ ᱞᱟᱦᱟ ᱨᱮᱜᱮ ᱢᱤᱫᱴᱮᱱ ᱠᱷᱚᱵᱚᱨᱤᱧ ᱧᱮᱞᱮᱫ ᱛᱟᱦᱮᱱᱟ, ᱱᱚᱜᱼᱚ ᱱᱚᱝᱠᱟᱱ ᱩᱱᱠᱩ ᱫᱚᱜᱽᱞᱟ ᱠᱚ, ᱱᱚᱰᱮ ᱢᱮᱱᱟᱜ ᱛᱟᱭᱟ ᱧᱩᱛᱩᱢ, ᱦᱟᱸᱰᱮ ᱢᱮᱱᱟᱜ ᱛᱟᱭᱟ, ᱛᱤᱱᱟᱹᱜ ᱞᱟᱠᱷ ᱢᱮᱱᱟᱜ ᱠᱚᱣᱟ, ᱵᱩᱡᱽ ᱫᱟᱢ? ᱦᱮᱸ᱾ ᱟᱫᱚ ᱦᱟᱸᱜ ᱱᱩᱠᱩ ᱫᱚᱠᱚ ᱡᱚᱛᱚ ᱥᱟᱹᱨᱤ ᱫᱷᱚᱨᱚᱢ ᱨᱮ ᱟᱹᱜᱩ ᱠᱮᱫ ᱠᱚᱣᱟᱭ, ᱵᱩᱡᱽ ᱫᱟᱢ? ᱦᱮᱸ᱾ ᱟᱫᱚ ᱱᱚᱜᱼᱚᱭ ᱡᱮ ᱮᱲᱮ ᱫᱷᱚᱨᱚᱢ ᱟᱠᱟᱫᱟ, ᱵᱟᱨ ᱡᱟᱭᱜᱟ ᱨᱮᱜᱮ ᱩᱱᱤᱭᱟᱜ ᱫᱚ ᱵᱷᱳᱴᱟᱨ ᱠᱟᱨᱰ ᱢᱮᱱᱟᱜ ᱛᱟᱭᱟ ᱟᱨ ᱟᱫᱷᱟᱨ ᱠᱟᱨᱰ ᱦᱚᱸ᱾ ᱛᱟᱦᱞᱮ ᱵᱟᱨ ᱡᱟᱭᱜᱟ ᱨᱮ ᱵᱟᱭ ᱮᱲᱮ ᱫᱷᱚᱨᱚᱢ ᱟᱠᱟᱫ ᱛᱟᱦᱮᱱᱟ? ᱦᱮᱸ? ᱱᱤᱛᱚᱜ ᱫᱚ ᱢᱤᱫ ᱡᱟᱭᱜᱟ ᱨᱮᱠᱚ ᱥᱟᱹᱨᱤ ᱫᱷᱚᱨᱚᱢ ᱩᱛᱟᱹᱨ ᱠᱮᱫᱮᱭᱟ᱾ ᱟᱫᱚ ᱚᱠᱟ ᱨᱮᱪᱚ ᱠᱚ ᱴᱷᱤᱠ ᱠᱟᱜ ᱛᱟᱭᱟ ᱦᱟᱸᱜ᱾ ᱦᱮᱸ, ᱟᱫᱚ ᱚᱠᱟ ᱨᱮ ᱦᱟᱸᱜ ᱠᱚ ᱴᱷᱤᱠᱮᱫ ᱛᱟᱭᱟ, ᱚᱱᱟ ᱜᱮ ᱦᱟᱸᱜ ᱧᱮᱞ ᱨᱮᱱᱟᱜ ᱠᱟᱛᱷᱟ᱾ ᱟᱫᱚ ᱟᱢ ᱫᱚ ᱯᱩᱨᱟᱹ ᱥᱟᱹᱨᱤ ᱫᱷᱚᱨᱚᱢ ᱥᱟᱹᱨᱤ ᱠᱷᱚᱵᱚᱨ ᱱᱤᱛᱚᱜ ᱤᱢᱟᱹᱧ ᱛᱟᱞᱟᱝ ᱢᱮ, ᱵᱩᱡᱽ ᱫᱟᱢ? ᱴᱷᱤᱠ ᱟᱪᱷᱮ ᱦᱟᱸᱜ, ᱠᱚᱭᱮᱠ ᱫᱤᱱ ᱯᱚᱨᱮ ᱦᱟᱸᱜ ᱤᱧ ᱮᱢᱟᱢ ᱠᱟᱱᱟ ᱦᱟᱸᱜ᱾ ᱠᱟᱨᱚᱱ ᱟᱵᱚ ᱫᱚ, ᱢᱟᱱᱮ, ᱟᱵᱚ ᱫᱚ ᱢᱮᱱᱟ ᱠᱚ ᱥᱮ, ᱟᱵᱚ ᱫᱚ ᱵᱚᱸᱜᱟ ᱦᱚᱯᱚᱱ ᱠᱟᱱᱟ ᱵᱚᱱ, ᱦᱮᱸ? ᱢᱟᱱᱮ, ᱨᱮᱸᱜᱮᱡ ᱦᱚᱯᱚᱱ ᱫᱚ ᱵᱟᱝ, ᱠᱤᱥᱟᱹᱬ ᱦᱚᱯᱚᱱ ᱠᱟᱱᱟ ᱵᱚᱱ, ᱦᱮᱸ? ᱠᱤᱥᱟᱹᱬ᱾ ᱦᱮᱸ᱾ ᱦᱮᱸ, ᱟᱫᱚ ᱚᱱᱟ ᱫᱚ ᱱᱤᱡᱮ ᱛᱮᱜᱮ ᱚᱱᱟ ᱫᱚᱢ ᱠᱚᱨᱟᱣ ᱮᱫᱟ ᱛᱚ᱾ ᱦᱮᱸ, ᱛᱚ ᱵᱟᱠᱷᱟᱡ ᱫᱚ ᱨᱮᱸᱜᱮᱡ ᱟᱨ ᱠᱤᱥᱟᱹᱬ ᱫᱚ ᱱᱤᱡᱮ ᱴᱷᱮᱡ ᱜᱮᱥᱮ, ᱦᱮᱸ? ᱱᱤᱡᱮ ᱛᱮᱜᱮ᱾ ᱟᱨ ᱱᱤᱡᱮ ᱛᱮᱜᱮᱢ ᱥᱟᱹᱨᱤ ᱫᱷᱚᱨᱚᱢ ᱦᱚᱪᱚᱜ ᱠᱟᱱᱟ, ᱦᱮᱸ? ᱟᱨ ᱱᱤᱡᱮ ᱛᱮᱜᱮᱢ ᱟᱢᱮᱢ ᱞᱟᱹᱭᱫᱟ, ᱤᱧ ᱨᱮᱱ ᱵᱟᱵᱟ ᱢᱮᱱᱟᱭᱟ, ᱤᱧ ᱨᱮᱱ ᱟᱭᱳ ᱢᱮᱱᱟᱭᱟ, ᱤᱧ ᱨᱮᱱ ᱵᱟᱵᱟ ᱵᱟᱹᱱᱩᱜ ᱠᱟᱫᱮᱭᱟ, ᱤᱧ ᱨᱮᱱ ᱟᱭᱳ ᱵᱟᱹᱱᱩᱜ ᱠᱟᱫᱮᱭᱟ, ᱤᱧ ᱨᱮᱱ ᱫᱟᱫᱩ ᱵᱟᱹᱱᱩᱜ ᱠᱟᱫᱮᱭᱟ, ᱟᱨᱚᱢ ᱥᱟᱹᱨᱤ ᱫᱷᱚᱨᱚᱢ ᱦᱚᱪᱚᱜ ᱠᱟᱱᱟ, ᱤᱧ ᱟᱭᱳ ᱵᱟᱵᱟᱣᱟᱜ 2002 ᱨᱮ ᱵᱷᱳᱴᱟᱨ ᱞᱤᱥᱴ ᱨᱮ ᱧᱩᱛᱩᱢ ᱢᱮᱱᱟᱜᱼᱟ, ᱦᱮᱸ, ᱤᱧ ᱫᱟᱫᱩᱣᱟᱜ ᱦᱚᱸ ᱧᱩᱛᱩᱢ ᱢᱮᱱᱟᱜᱼᱟ, ᱟᱨᱚᱢ ᱞᱟᱹᱭᱫᱟ, ᱟᱢ ᱜᱮᱢ ᱥᱟᱹᱨᱤ ᱫᱷᱚᱨᱚᱢᱚᱜ ᱠᱟᱱᱟ, ᱡᱮ ᱢᱮᱱᱫᱟᱭ, ᱤᱧ ᱟᱭᱳ ᱵᱟᱵᱟ 2002 ᱨᱮ ᱵᱷᱳᱴᱟᱨ ᱞᱤᱥᱴ ᱨᱮ ᱧᱩᱛᱩᱢ ᱵᱟᱹᱱᱩᱜ ᱛᱟᱭᱟ, ᱤᱧ ᱫᱟᱫᱩ ᱫᱤᱫᱤᱭᱟᱜ ᱧᱩᱛᱩᱢ ᱛᱟᱭᱟ, ᱥᱟᱹᱨᱤ ᱫᱷᱚᱨᱚᱢ ᱮᱱᱟᱢ ᱛᱚ, ᱟᱢ ᱜᱮᱛᱚ ᱥᱟᱹᱨᱤ ᱫᱷᱚᱨᱚᱢ ᱥᱟᱹᱨᱤ ᱠᱟᱛᱷᱟ ᱢᱟᱢ ᱞᱟᱹᱭ ᱠᱮᱫ᱾ ᱩᱠᱩᱨᱮᱢ ᱮᱲᱮ ᱞᱮᱱᱟ? ᱩᱠᱩᱨ ᱮᱲᱮ ᱠᱟᱛᱷᱟ ᱛᱚ ᱵᱟᱢ ᱞᱟᱹᱭ ᱫᱟᱲᱮᱭᱟᱫᱟ᱾ ᱚᱱᱟᱛᱮ ᱤᱧ ᱞᱟᱹᱭ ᱠᱟᱹᱫᱟᱹᱧ ᱥᱮ, ᱥᱩᱫᱷᱩ ᱥᱟᱱᱛᱟᱲ ᱡᱟᱹᱛᱤ ᱪᱮᱫᱟᱜ, ᱥᱟᱱᱛᱟᱲ ᱢᱟ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱨᱮ ᱦᱤᱡᱩᱜ ᱦᱩᱭᱩᱜ ᱛᱟᱢᱟ, ᱜᱩᱡᱩᱜ ᱦᱩᱭᱩᱜ ᱛᱟᱢᱟ᱾ ᱥᱟᱱᱟᱢ ᱫᱷᱟᱹᱨᱛᱤ ᱨᱮᱱ ᱢᱟᱹᱱᱢᱤ ᱜᱮ ᱚᱱᱟ ᱮᱲᱮ ᱫᱷᱚᱨᱚᱢ ᱠᱚ ᱥᱟᱹᱨᱤ ᱫᱷᱚᱨᱚᱢ ᱨᱮ ᱦᱤᱡᱩᱜ ᱦᱩᱭᱩᱜ ᱛᱟᱢᱟ, ᱜᱩᱡᱩᱜ ᱦᱩᱭᱩᱜ ᱛᱟᱢᱟ᱾ ᱱᱤᱛᱚᱜ ᱠᱚ ᱜᱩᱡᱩᱜ ᱠᱟᱱ ᱜᱮᱭᱟ ᱥᱮ, ᱵᱤᱭᱮᱞ ᱠᱚ ᱜᱩᱡᱩᱜ ᱠᱟᱱᱟ, ᱚᱠᱚᱭ ᱠᱚ ᱞᱟᱜᱟ ᱦᱚᱪᱚ ᱠᱟᱱᱟ, ᱩᱱᱠᱩ ᱠᱚ ᱜᱩᱡᱩᱜ ᱠᱟᱱᱟ ᱥᱟᱹᱨᱤ ᱫᱷᱚᱨᱚᱢ ᱨᱮ ᱦᱤᱡᱩᱜ ᱞᱟᱹᱜᱤᱫ ᱛᱮᱜᱮ ᱥᱮ᱾ ᱦᱮᱸ? ᱟᱨ ᱧᱮᱞᱮᱫ ᱜᱮᱭᱟ ᱵᱚᱱ ᱥᱟᱹᱨᱤ ᱫᱷᱚᱨᱚᱢ ᱥᱟᱹᱨᱤ ᱠᱷᱚᱵᱚᱨ ᱵᱤᱵᱷᱤᱱᱱᱚ ᱤᱭᱩᱴᱩᱵᱽ ᱪᱮᱱᱮᱞ ᱠᱚᱠᱚ ᱡᱟᱦᱟᱸ ᱠᱚ ᱚᱰᱚᱠ ᱮᱫᱟ ᱠᱚ᱾ ᱦᱮᱸ᱾ ᱟᱫᱚ ᱚᱱᱟᱛᱮ ᱥᱟᱹᱨᱤ ᱫᱷᱚᱨᱚᱢ ᱥᱟᱹᱨᱤ ᱠᱷᱚᱵᱚᱨ, ᱥᱟᱹᱨᱤ ᱜᱮ ᱫᱷᱚᱨᱚᱢ ᱟᱠᱟᱫᱟ ᱠᱚ, ᱫᱚᱦᱚ ᱟᱠᱟᱫᱟ ᱠᱚ, ᱚᱱᱟ ᱜᱮ ᱫᱷᱚᱨᱚᱢ, ᱟᱨ ᱚᱱᱟ ᱜᱮ ᱥᱟᱹᱨᱤ ᱠᱷᱚᱵᱚᱨᱮ ᱟᱲᱟᱜ ᱮᱫᱟ᱾ ᱦᱮᱸ᱾ ᱟᱫᱚ ᱤᱧᱟᱹᱜ ᱫᱚ ᱞᱟᱵᱷ ᱫᱚ ᱦᱩᱭᱩᱜ ᱠᱟᱱ ᱜᱮᱭᱟ, ᱛᱤᱱᱟᱹᱜ ᱱᱚᱝᱠᱟᱱᱟᱜ ᱚᱜᱷᱚᱴᱚᱱ ᱜᱷᱚᱴᱟᱜᱼᱟ, ᱩᱱᱟᱹᱜ ᱥᱟᱹᱨᱤ ᱫᱷᱚᱨᱚᱢ ᱥᱟᱹᱨᱤ ᱠᱷᱚᱵᱚᱨᱤᱧ ᱟᱲᱟᱜ ᱞᱮᱠᱷᱟᱱ ᱤᱧ ᱴᱟᱠᱟᱧ ᱢᱟᱨᱟᱣᱟ᱾ ᱦᱮᱸ ᱛᱚ, ᱵᱟᱠᱷᱟᱡ ᱫᱚ᱾ ᱦᱮᱸ, ᱢᱟᱨᱟᱣ ᱞᱟᱹᱜᱤᱫ ᱜᱮᱛᱚ ᱥᱟᱹᱨᱤ ᱫᱷᱚᱨᱚᱢ ᱫᱚ᱾ ᱢᱟᱨᱟᱣ ᱞᱟᱹᱜᱤᱫ ᱜᱮ᱾ ᱚᱠᱚᱭ ᱵᱤᱱ ᱟᱸᱡᱚᱢ ᱢᱮ, ᱫᱚᱢᱮ ᱪᱮᱦᱨᱟ ᱪᱮᱦᱨᱟ ᱵᱟᱠᱚ ᱧᱮᱞ ᱮᱫᱟ, ᱵᱩᱡᱽ ᱫᱟᱢ? ᱦᱮᱸ, ᱩᱱᱠᱩ ᱡᱟᱦᱟᱸᱭ ᱢᱟᱱᱮ ᱞᱟᱲᱟ ᱞᱟᱯᱯᱟ, ᱦᱟᱲᱟ ᱦᱟᱯᱯᱟ ᱨᱮᱱᱟᱜ ᱚᱱᱟ ᱡᱟᱦᱟᱸ ᱠᱚ ᱤᱭᱩᱴᱩᱵᱽ ᱠᱚᱨᱮ ᱠᱚ ᱟᱲᱟᱜ ᱮᱫᱟ ᱥᱮ, ᱫᱚᱢᱮ ᱢᱤᱞᱤᱭᱚᱱ ᱢᱤᱞᱤᱭᱚᱱ ᱦᱩᱭᱩᱜ ᱠᱟᱱᱟ, ᱩᱱᱠᱩᱣᱟᱜ ᱯᱚᱭᱥᱟ ᱦᱩᱭᱩᱜ ᱠᱟᱱᱟ ᱰᱚᱞᱟᱨ᱾ ᱟᱨ ᱱᱤᱭᱟᱹ ᱰᱚᱞᱟᱨ ᱦᱚᱸ ᱵᱟᱝ ᱟᱨ ᱪᱷᱚᱞᱟᱨ ᱦᱚᱸ ᱵᱟᱝ᱾ ᱚᱱᱮ ᱥᱟᱹᱨᱤ ᱫᱷᱚᱨᱚᱢ ᱥᱟᱹᱨᱤ ᱠᱟᱛᱷᱟᱧ ᱞᱟᱹᱭᱮᱫ ᱫᱚ, ᱦᱮᱸ? ᱟᱫᱚ ᱤᱧ ᱦᱚᱧ ᱧᱮᱞ ᱮᱫᱟ, ᱦᱟᱯᱮ ᱞᱟᱲᱟ ᱞᱟᱯᱯᱟ ᱞᱤᱧ ᱚᱰᱚᱠᱟ ᱟᱹᱞᱤᱧ ᱦᱚᱸ ᱦᱟᱲᱟᱢ ᱵᱩᱲᱦᱤ, ᱵᱩᱡᱽ ᱫᱟᱢ? ᱞᱟᱲᱟ ᱞᱟᱯᱯᱟ ᱥᱟᱹᱨᱤ ᱫᱷᱚᱨᱚᱢ᱾ ᱢᱟᱱᱮ, ᱞᱟᱲᱟ ᱞᱟᱯᱯᱟ ᱥᱟᱹᱨᱤ ᱫᱷᱚᱨᱚᱢ, ᱢᱟᱱᱮ, ᱥᱟᱹᱨᱤ ᱫᱷᱚᱨᱚᱢ ᱫᱚ ᱦᱟᱱᱛᱮ ᱱᱟᱛᱮᱜ ᱠᱟᱱᱟ᱾ ᱚᱠᱟ ᱫᱚ ᱮᱲᱮ ᱫᱷᱚᱨᱚᱢ ᱫᱚ ᱵᱟᱝ ᱠᱟᱱᱟ ᱥᱮ, ᱥᱟᱹᱨᱤ ᱫᱷᱚᱨᱚᱢ ᱠᱟᱱ ᱜᱮᱭᱟ᱾ ᱮᱵᱟᱨ ᱵᱩᱡᱽ ᱵᱩᱡᱽ ᱛᱮᱠᱚ ᱛᱷᱟᱠᱟᱣ ᱠᱟᱱᱟ ᱦᱟᱸᱜ᱾ ᱦᱮᱸ᱾ ᱡᱚᱛᱚ ᱵᱩᱡᱽ ᱠᱟᱱᱟ ᱠᱚ᱾ ᱟᱫᱚ ᱢᱤᱫᱴᱮᱱ ᱨᱟᱹᱥᱠᱟᱹᱧ ᱵᱩᱡᱷᱟᱹᱣ ᱮᱫᱟ, ᱱᱚᱜᱼᱚᱭ ᱡᱮ ᱞᱟᱭᱤᱯᱷ ᱴᱟᱭᱤᱢ ᱥᱟᱹᱨᱤ ᱫᱷᱚᱨᱚᱢ ᱥᱟᱹᱨᱤ ᱥᱟᱹᱨᱤᱧ ᱨᱤᱪᱟᱨᱡᱽ ᱟᱠᱟᱫ ᱢᱮ ᱫᱚ, ᱵᱟᱢ ᱦᱤᱲᱤᱧ ᱫᱟᱲᱮ ᱟᱠᱟᱫᱤᱧᱟ᱾ ᱟᱨᱤᱧ ᱦᱤᱲᱤᱧ ᱜᱮᱭᱟ, ᱚᱱᱟ ᱠᱚᱧ ᱫᱤᱥᱟᱹᱭᱮᱫ ᱜᱤᱭᱟᱹᱧ᱾ ᱚᱠᱚᱭ ᱠᱚᱫᱚ ᱜᱩᱢᱩᱨ ᱜᱩᱢᱩᱨ ᱠᱚ ᱚᱲᱟᱜ ᱨᱮ ᱜᱟᱯᱟᱞ ᱢᱟᱨᱟᱣ ᱠᱟᱛᱮ ᱠᱚ ᱫᱤᱥᱟᱹᱧ ᱠᱟᱱᱟ, ᱟᱢ ᱫᱚ ᱮᱠᱫᱚᱢ ᱯᱷᱳᱱ ᱠᱟᱛᱮ ᱜᱮᱢ ᱫᱤᱥᱟᱹ ᱩᱛᱟᱹᱨ ᱠᱤᱫᱤᱧᱟ᱾ ᱢᱟᱱᱮ ᱟᱹᱰᱤ ᱨᱚᱠᱚᱢ ᱯᱮ ᱜᱚᱲᱚᱣᱟᱹᱧ ᱠᱟᱱᱟ, ᱥᱟᱹᱨᱤ ᱫᱷᱚᱨᱚᱢ ᱥᱟᱹᱨᱤ ᱜᱚᱲᱚ᱾ ᱚᱠᱚᱭ ᱨᱟᱹᱜᱤ ᱛᱟᱯᱮ ᱥᱮ ᱯᱩᱨᱟᱹᱜ ᱠᱟᱱᱟ ᱠᱚ, ᱚᱱᱟ ᱦᱚᱸ ᱜᱚᱲᱚ ᱠᱟᱱ ᱜᱮᱭᱟ᱾ ᱩᱱᱤ ᱵᱷᱟᱭ ᱡᱟᱦᱟᱸ ᱛᱮ ᱨᱟᱹᱜᱤ ᱛᱮ ᱯᱟᱠ ᱯᱟᱠᱟ ᱠᱟᱱᱟ, ᱛᱮ ᱨᱮᱦᱚᱸ ᱢᱮᱱ ᱮᱫᱟ, "ᱮᱥ ᱠᱟᱛᱮᱧ ᱨᱚᱲ ᱞᱟᱜᱟ ᱞᱮ᱾" ᱟᱢᱟᱜ ᱜᱮ ᱵᱚᱛᱚᱨ ᱵᱟᱹᱱᱩᱜ ᱛᱟᱢᱟ, ᱥᱟᱹᱨᱤ ᱵᱚᱛᱚᱨ᱾ ᱵᱟᱹᱠᱤ ᱫᱚ ᱵᱚᱛᱚᱨ ᱛᱮ ᱡᱚᱛᱚ ᱠᱚ ᱩᱠᱩ ᱪᱟᱵᱟ ᱠᱟᱱᱟ, ᱵᱟᱠᱚ ᱯᱷᱳᱱ ᱵᱟᱲᱟ ᱟᱹᱧᱟ ᱱᱮᱛᱟᱨ, ᱵᱩᱡᱽ ᱫᱟᱢ᱾ ᱦᱮᱸ, ᱤᱧ ᱫᱚᱧ ᱵᱚᱛᱚᱨ ᱠᱟᱱᱟ ᱱᱚᱣᱟ ᱠᱚᱨᱮ ᱥᱮ, ᱡᱮᱢᱚᱱ ᱠᱟ ᱤᱭᱟᱹ ᱠᱚ ᱫᱚᱢᱮ ᱠᱚ ᱢᱮᱱᱟ ᱥᱮ, ᱢᱮᱱᱟ ᱠᱚ ᱚᱯᱷᱤᱥᱟᱨ ᱠᱚᱠᱚ ᱢᱮᱱᱟ, "ᱦᱮᱸ, ᱟᱢ ᱫᱚ ᱵᱷᱟᱹᱜᱤ ᱵᱟᱢ ᱠᱟᱹᱢᱤᱭᱮᱫᱟ", ᱩᱢᱩᱠ ᱢᱮᱱᱫᱟ, "ᱚᱠᱟ ᱴᱷᱮᱡ ᱵᱟᱹᱧ ᱠᱟᱹᱢᱤᱭᱮᱫᱟ? ᱵᱟᱯᱮ ᱠᱩᱥᱤᱭᱟᱛᱤᱧ ᱠᱷᱟᱡ ᱫᱚ ᱟᱯᱮ ᱜᱮ ᱠᱟᱹᱢᱤ ᱡᱚᱝ ᱯᱮ, ᱧᱮᱞ ᱛᱟᱯᱮᱭᱟᱹᱧ ᱥᱮ᱾" ᱚᱱᱛᱮ ᱦᱚᱸ ᱵᱟᱠᱚ ᱰᱷᱮᱡ ᱮᱫᱟ᱾ ᱦᱮᱸ, ᱩᱱᱠᱩ ᱡᱮ ᱵᱟᱝ ᱰᱷᱮᱡ ᱦᱚᱲᱟᱜ ᱜᱮᱛᱚ ᱨᱟᱹᱜᱤ ᱫᱚ ᱵᱮᱥᱤ ᱛᱟᱠᱚ᱾ ᱦᱮᱸ, ᱡᱮᱢᱚᱱ ᱤᱧ ᱱᱚᱣᱟ ᱢᱮᱱᱟᱜᱼᱟ, ᱚᱱᱟ ᱵᱤᱨ ᱛᱟᱞᱟ ᱟᱹᱛᱩ ᱠᱩᱞᱦᱤ ᱢᱩᱪᱟᱹᱫ ᱟᱹᱰᱤ ᱥᱟᱺᱜᱤᱧ, ᱛᱤᱱᱟᱹᱜ ᱢᱮᱱᱟᱜᱼᱟ, 200 ᱢᱤᱴᱟᱨ ᱯᱷᱟᱨᱟᱠ ᱨᱮ ᱢᱤᱱᱟᱹᱧᱟ, ᱮᱠᱞᱟ ᱜᱤᱧ ᱛᱟᱦᱮᱱ ᱠᱟᱱᱟ᱾ ᱟᱫᱚ ᱤᱧ ᱫᱚᱧ, ᱛᱟᱦᱚᱞᱮ ᱩᱠᱩᱨ ᱯᱮ ᱪᱤᱠᱟ ᱫᱟᱲᱮᱭᱟᱜ ᱠᱟᱱᱟ? ᱟᱯᱮ ᱜᱮ ᱛᱟᱦᱮᱸ ᱞᱟᱜᱟᱜ ᱯᱮ ᱥᱮ ᱧᱮᱞ ᱯᱮ᱾ ᱦᱮᱸ, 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 ᱦᱮᱸ᱾ ᱚᱱᱛᱮ ᱦᱚᱸ ᱵᱟᱠᱚ ᱛᱟᱦᱮᱸ ᱫᱟᱲᱮᱭᱟᱜ᱾ ᱦᱮᱸ᱾ ᱚᱸᱰᱮ ᱠᱚᱨᱟᱣ ᱠᱟᱛᱮ ᱩᱫᱩᱜ ᱟᱹᱧ ᱯᱮ᱾ ᱦᱮᱸ, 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 ᱦᱮᱸ᱾ ᱚᱱᱛᱮ ᱦᱚᱸ ᱵᱟᱠᱚ ᱦᱮᱡ᱾ ᱱᱚᱛᱮ ᱠᱚ ᱢᱮᱱᱟ, "ᱟᱢ ᱫᱚ ᱪᱮᱫ ᱦᱚᱸ ᱵᱟᱢ ᱵᱟᱲᱟᱭᱟ᱾" ᱟᱫᱚ ᱫᱚ ᱪᱮᱫ ᱵᱟᱹᱧ ᱵᱟᱲᱟᱭ ᱠᱷᱟᱡ ᱫᱚ ᱟᱯᱮ ᱜᱮ ᱢᱟ ᱛᱚᱵᱮ ᱠᱚᱨᱟᱣ ᱯᱮ᱾ ᱵᱟᱲᱟᱭ ᱠᱚᱜᱮ ᱥᱟᱹᱨᱤ ᱫᱷᱚᱨᱚᱢ, ᱥᱟᱹᱨᱤ ᱵᱟᱲᱟᱭ ᱠᱚᱜᱮ ᱥᱟᱹᱨᱤ ᱥᱟᱹᱨᱤ ᱞᱟᱦᱟᱜ ᱛᱟᱵᱚᱱ ᱯᱮᱥᱮ᱾ ᱦᱮᱸ᱾ ᱟᱞᱮ ᱫᱚ ᱛᱟᱭᱚᱢ ᱥᱮᱫ ᱞᱮ ᱚᱨ ᱯᱮᱭᱟ᱾ ᱛᱟᱭᱱᱚᱢ ᱛᱟᱭᱱᱚᱢ ᱛᱮ ᱢᱮᱱᱟᱜ ᱞᱮᱜᱮ᱾ ᱦᱮᱸ, ᱢᱮᱱᱟᱜ ᱫᱚᱵᱚᱱ, ᱛᱟᱭᱚᱢ ᱥᱮᱫ ᱞᱮ ᱚᱨ ᱯᱮᱭᱟ᱾ ᱟᱵᱚᱣᱟᱜ ᱥᱟᱱᱛᱟᱲ ᱡᱟᱹᱛᱤᱭᱟᱜ ᱫᱷᱚᱨᱢᱚ ᱫᱚ ᱚᱱᱟ ᱠᱟᱱᱟ, ᱥᱟᱹᱨᱤ ᱫᱷᱚᱨᱚᱢ ᱫᱚ ᱥᱮ, ᱡᱮ ᱟᱢᱮᱢ ᱞᱟᱦᱟ ᱞᱮᱱᱠᱷᱟᱱ ᱛᱟᱭᱚᱢ ᱥᱮᱫ ᱛᱮᱠᱚ ᱚᱨ ᱢᱮᱭᱟ, ᱛᱟᱦᱞᱮ ᱟᱠᱚ ᱞᱟᱦᱟ ᱠᱚᱠᱚ, ᱟᱵᱚ ᱛᱟᱭᱚᱢ ᱥᱮᱫ ᱛᱮᱵᱚᱱ ᱚᱨ ᱠᱚᱣᱟ᱾ ᱱᱤᱛᱚᱜ ᱩᱱᱫᱤᱱ ᱠᱷᱚᱱ ᱤᱧ ᱮᱠᱞᱟ ᱜᱮᱠᱚ ᱤᱭᱟᱹ ᱦᱚᱪᱚᱧ ᱠᱟᱱ ᱛᱟᱦᱮᱸ, ᱠᱟᱹᱢᱤ ᱵᱟᱲᱟ ᱦᱚᱪᱚᱧ ᱠᱟᱱ ᱛᱟᱦᱮᱸ, ᱮᱠᱞᱟ ᱜᱮ, ᱤᱧ ᱫᱚ ᱡᱟᱦᱟᱸ ᱛᱤᱥ ᱮᱠᱞᱟ ᱜᱮ, ᱵᱟᱹᱧ ᱵᱩᱡᱽ ᱛᱟᱦᱮᱸ᱾ ᱦᱮᱸ᱾ ᱱᱤᱛᱚᱜ ᱫᱚ ᱢᱤᱫ ᱦᱚᱲ ᱫᱚ ᱴᱨᱮᱱᱤᱝ ᱮᱢᱟ ᱠᱟᱱᱟ, ᱟᱫᱚ ᱪᱟᱞᱟᱜ ᱠᱟᱱᱟ, ᱟᱫᱚ ᱢᱮᱱᱫᱟ, "ᱱᱤᱛᱚᱜ ᱫᱚ ᱟᱢ ᱜᱮ ᱪᱟᱨᱡᱽ ᱮ ᱮᱢ ᱛᱟᱢᱟ᱾" ᱟᱫᱚ ᱪᱮᱫ ᱪᱟᱨᱡᱽ ᱮ ᱮᱢᱟᱹᱧᱟ? ᱟᱫᱚ ᱪᱮᱫ ᱪᱟᱨᱡᱽ ᱯᱮ ᱮᱢᱟ ᱠᱟᱱᱟ? ᱤᱧ ᱫᱚ ᱵᱟᱢ ᱢᱮᱛᱟ ᱠᱟᱱᱟ, ᱢᱮᱛᱟ ᱠᱚᱢ, ᱤᱧ ᱫᱚ ᱵᱮᱴᱨᱤ ᱠᱟᱱᱟ᱾ ᱤᱧ ᱫᱚ ᱵᱮᱴᱨᱤ ᱠᱟᱱᱟ, ᱪᱟᱨᱡᱽ ᱯᱮ ᱮᱢᱟᱹᱧᱟ᱾ ᱤᱧ ᱫᱚ ᱵᱮᱴᱨᱤ ᱫᱚᱧ ᱵᱟᱝ ᱠᱟᱱ ᱫᱚ, ᱤᱧ ᱫᱚᱧ ᱢᱟᱹᱱᱢᱤ ᱠᱟᱱᱟ, ᱤᱧ ᱫᱚ ᱪᱟᱨᱡᱽ ᱮᱢᱚᱜ ᱫᱚ ᱵᱟᱝ ᱞᱟᱜᱟᱜᱼᱟ᱾ ᱵᱟᱝ, ᱮᱢᱱᱤ ᱛᱮᱜᱮ ᱢᱮᱱᱟᱹᱧ ᱜᱮᱭᱟ ᱥᱮ᱾ ᱵᱤᱱᱟᱹ ᱵᱮᱴᱨᱤ ᱛᱮ ᱪᱟᱨᱡᱽ ᱛᱮᱜᱮ ᱥᱟᱨᱟ ᱠᱷᱚᱱ ᱜᱤᱧ ᱠᱟᱹᱢᱤ ᱠᱟᱱᱟ, ᱥᱟᱨᱟ ᱠᱷᱚᱱ ᱜᱤᱧ ᱨᱚᱲ ᱠᱟᱱᱟ᱾ ᱛᱟᱦᱞᱮ ᱤᱧ ᱯᱮ ᱪᱟᱨᱡᱽ ᱯᱮ ᱮᱢᱟᱹᱧᱟ, ᱟᱫᱚ ᱤᱧ ᱫᱚ ᱠᱳᱱᱳ ᱵᱮᱴᱟᱨᱤ ᱠᱟᱱᱟ ᱥᱮ ᱢᱳᱵᱟᱭᱤᱞ ᱠᱟᱱᱟ? ᱟᱹᱰᱤ ᱡᱷᱟᱠᱟᱥ ᱱᱤᱛᱚᱜ ᱥᱟᱹᱨᱤ ᱫᱷᱚᱨᱚᱢ ᱥᱟᱹᱨᱤ ᱠᱷᱚᱵᱚᱨ ᱟᱢᱟᱜ ᱥᱟᱨᱪ ᱢᱮ, ᱧᱮᱞᱟᱢ ᱦᱟᱸᱜ, ᱵᱩᱡᱽ ᱫᱟᱢ? ᱦᱮᱸ᱾ ᱟᱫᱚ ᱱᱚᱝᱠᱟ ᱜᱮ ᱦᱟᱸᱜ ᱡᱮ ᱜᱮᱠᱚ ᱯᱷᱳᱱ ᱫᱟ, ᱩᱱᱠᱩ ᱜᱤᱧ ᱥᱟᱹᱨᱤ ᱫᱷᱚᱨᱚᱢ ᱥᱟᱹᱨᱤ ᱠᱷᱚᱵᱚᱨᱤᱧ ᱟᱲᱟᱜ ᱠᱟᱛᱟ ᱠᱟᱱᱟ᱾ ᱟᱫᱚ ᱚᱱᱟ ᱠᱚᱜᱮ ᱱᱤᱛᱚᱜ ᱫᱚ ᱦᱟᱸᱜ ᱪᱟᱞᱟᱜ ᱠᱟᱱᱟ, ᱵᱩᱡᱽ ᱫᱟᱢ? ᱦᱮᱸ ᱛᱚ, ᱚᱱᱟ ᱠᱚ ᱵᱟᱠᱷᱟᱡ ᱫᱚ, ᱚᱱᱟ ᱠᱚᱜᱮ᱾ ᱦᱮᱸ, ᱟᱫᱚ ᱠᱷᱚᱵᱚᱨ ᱜᱮᱛᱚ ᱵᱟᱠᱚ ᱮᱢᱟᱹᱧ ᱠᱟᱱᱟ ᱤᱧ ᱫᱚ ᱵᱚᱛᱚᱨ ᱛᱮ᱾ ᱦᱮᱸ᱾ ᱢᱮᱱ ᱫᱟᱠᱚ ᱯᱷᱳᱱ ᱞᱮᱠᱟ ᱜᱮ ᱥᱟᱹᱨᱤ ᱫᱷᱚᱨᱚᱢ ᱜᱚᱫ ᱠᱟᱢᱟᱭ᱾ ᱛᱟᱦᱞᱮ ᱚᱱᱛᱮ ᱪᱮᱫ ᱞᱮᱠᱟ ᱥᱟᱹᱨᱤ ᱫᱷᱚᱨᱚᱢ ᱯᱨᱚᱪᱟᱨ ᱪᱟᱞᱟᱜ ᱠᱟᱱᱟ ᱥᱮ ᱵᱟᱝ? ᱥᱮ ᱮᱠᱫᱚᱢ ᱢᱟᱱᱮ ᱢᱳᱫᱤ ᱥᱚᱨᱠᱟᱨ ᱴᱷᱮᱱ ᱮᱥᱟᱭ ᱛᱟᱞᱟ ᱛᱮᱵᱚᱱ ᱥᱟᱹᱨᱤ ᱫᱷᱚᱨᱚᱢ ᱦᱚᱪᱚ ᱠᱟᱱᱟ? ᱚᱠᱚᱭ? ᱤᱧ ᱫᱚ ᱵᱟᱹᱧ ᱤᱭᱟᱹ ᱦᱚᱪᱚ ᱠᱟᱱᱟ᱾ ᱚ᱾ ᱵᱟᱹᱧ ᱥᱟᱦᱟᱡᱽ ᱠᱟᱱᱟ, ᱟᱠᱚ ᱜᱮᱠᱚ ᱫᱟᱵᱲᱩᱡ ᱠᱟᱱᱟ᱾ ᱚ᱾ ᱟᱫᱚ ᱱᱤᱛᱚᱜ ᱫᱚᱠᱚ ᱦᱟᱹᱯᱩ ᱴᱟᱹᱯᱩ ᱵᱟᱲᱟᱭ ᱠᱟᱱᱟ, ᱚᱠᱟ ᱥᱮᱫ ᱤᱧ ᱪᱤᱠᱟᱹᱭᱟ, ᱚᱠᱟ ᱥᱮᱫ ᱵᱟᱝ᱾ ᱦᱮᱸ᱾ ᱟᱫᱚ ᱢᱮᱱᱫᱟ, ᱵᱩᱡᱽ ᱞᱮᱯᱮ ᱢᱟ᱾ ᱦᱮᱸ᱾ ᱢᱟ ᱵᱩᱡᱷᱟᱹᱣ ᱢᱮ ᱥᱟᱹᱨᱤ ᱫᱷᱚᱨᱚᱢ ᱥᱟᱱᱛᱟᱲ᱾ ᱛᱚᱵᱮ ᱵᱷᱤᱛᱨᱤ ᱨᱮᱫᱚ ᱡᱚᱛᱚ ᱜᱮᱠᱚ ᱢᱮᱱᱫᱟ, ᱟᱵᱚ ᱫᱚ ᱥᱟᱱᱛᱟᱲ ᱥᱟᱹᱨᱤ ᱫᱷᱚᱨᱚᱢ ᱠᱟᱱ ᱜᱮᱭᱟ᱾ ᱟᱫᱚ ᱢᱮᱱᱫᱟ, ᱵᱷᱤᱛᱨᱤ ᱨᱮᱠᱚ ᱢᱮᱱᱫᱟ, ᱵᱟᱦᱨᱮ ᱨᱮᱫᱚ ᱵᱟᱝ᱾ ᱵᱟᱦᱨᱮ ᱨᱮᱫᱚ ᱵᱟᱝ᱾ ᱟᱫᱚ ᱚᱠᱟᱴᱟᱜ ᱵᱷᱤᱛᱨᱤ, ᱚᱲᱟᱜ ᱵᱷᱤᱛᱨᱤ ᱥᱮ? ᱢᱟᱱᱮ ᱵᱟᱦᱨᱮ ᱨᱮ ᱢᱮᱱ ᱜᱚᱫ ᱠᱟᱜ ᱠᱟᱱᱟ, ᱦᱮᱸ᱾ ᱟᱨ ᱵᱷᱤᱛᱨᱤ ᱵᱷᱤᱛᱨᱤ ᱨᱮᱫᱚ ᱮᱴᱟᱜ ᱥᱮᱫ ᱜᱮ ᱜᱚᱭᱚᱝ ᱵᱟᱲᱟᱭ ᱠᱟᱱᱟ᱾ ᱦᱮᱸ, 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 ᱦᱮᱸ᱾ ᱵᱟᱝ, ᱵᱟᱝ, ᱤᱧ ᱵᱟᱲᱟᱭᱟ᱾ ᱢᱤᱫᱴᱟᱝ ᱤᱧᱟᱹᱜ ᱜᱚᱵᱮᱥᱚᱱᱟ, ᱥᱮᱛᱟ ᱪᱩᱯᱤ ᱛᱤᱱ ᱜᱷᱟᱹᱲᱤᱡ ᱮᱢ ᱥᱟᱵ ᱠᱟᱜ, ᱤᱱ ᱜᱷᱟᱹᱲᱤᱡ ᱴᱤᱬᱜᱟᱹᱣ ᱛᱟᱦᱮᱱᱟ᱾ ᱟᱨ ᱟᱢ ᱟᱲᱟᱜ ᱠᱟᱜ ᱠᱷᱟᱡ ᱟᱨ ᱜᱟᱲᱯᱩᱡᱚᱜᱼᱟ᱾ ᱟᱫᱚ ᱥᱟᱹᱨᱤ ᱫᱷᱚᱨᱚᱢ ᱦᱚᱸ ᱛᱤᱱ ᱜᱷᱟᱹᱲᱤᱡ ᱥᱟᱹᱨᱤ ᱫᱷᱚᱨᱚᱢ ᱚᱱᱠᱟᱢ ᱥᱟᱵ ᱠᱟᱛᱮ ᱴᱤᱬᱜᱟᱹᱢ ᱫᱚᱦᱚ ᱠᱟᱜ, ᱤᱱ ᱜᱷᱟᱹᱲᱤᱡ ᱴᱤᱬᱜᱟᱹᱣ ᱛᱟᱦᱮᱱᱟ ᱥᱮᱛᱟ ᱪᱩᱯᱤ ᱦᱚᱸ᱾ ᱨᱟᱲᱟᱜ ᱠᱟᱜ ᱥᱮ ᱜᱟᱲᱯᱩᱡ ᱮᱱ ᱜᱮ᱾ ᱜᱟᱲᱯᱩᱡ ᱮᱱ ᱜᱮ᱾ ᱢᱟᱱᱮ ᱟᱵᱚᱣᱟᱜ ᱫᱟᱭᱤᱛᱛᱚ ᱵᱟᱹᱱᱩᱜᱼᱟ᱾ ᱵᱟᱹᱱᱩᱜᱼᱟ᱾ ᱦᱮᱸ᱾ ᱟᱨ ᱠᱷᱚᱨᱚᱪ ᱫᱚ ᱫᱚᱢᱮ ᱵᱚᱱ ᱵᱚᱛᱚᱨᱟᱜᱼᱟ, ᱠᱷᱚᱨᱚᱪ᱾ ᱢᱤᱫ ᱫᱷᱟᱣ ᱚᱱᱟ ᱵᱟᱝ, ᱠᱷᱚᱨᱚᱪ ᱫᱚ ᱱᱤᱝᱠᱟᱹᱱ ᱦᱚᱲ ᱴᱷᱮᱱ ᱫᱚ ᱫᱚᱢᱮ ᱵᱚᱛᱚᱨ᱾ ᱟᱨ ᱚᱱᱟ ᱵᱟᱝᱜᱟᱞᱤ ᱛᱩᱞᱩᱡ ᱜᱟᱛᱮ, ᱚᱱᱛᱮ ᱫᱚ ᱴᱷᱤᱠ ᱜᱮ ᱠᱷᱚᱨᱚᱪ ᱮ ᱮᱢᱟ᱾ ᱦᱮᱸ᱾ ᱟᱨ ᱢᱟᱨ ᱚᱱᱛᱮ ᱫᱚ ᱠᱷᱚᱨᱚᱪ ᱫᱚ ᱵᱟᱭ ᱵᱚᱛᱚᱨᱟ᱾ ᱦᱮᱸ, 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 ᱦᱮᱸ᱾ ᱦᱮᱸ, ᱤᱧ ᱢᱤᱫᱴᱮᱱ, ᱢᱟ ᱞᱟᱹᱭ ᱢᱮ᱾ ᱢᱮᱱᱫᱟᱹᱧ, ᱡᱚᱠᱷᱚᱱ ᱡᱟᱦᱟᱸ ᱯᱟᱛᱟ ᱪᱷᱟᱛᱟ ᱪᱟᱞᱟᱜᱼᱟ, ᱩᱱ ᱨᱮᱫᱚ ᱠᱷᱚᱨᱚᱪ ᱫᱚ ᱵᱟᱭ ᱵᱚᱛᱚᱨᱟ᱾ ᱦᱮᱸ, ᱦᱮᱸ᱾ ᱡᱟᱦᱟᱸ ᱥᱮᱫ ᱫᱟᱬᱟᱱᱮ ᱪᱟᱞᱟᱜᱼᱟ, ᱩᱱ ᱨᱮᱦᱚᱸ ᱠᱷᱚᱨᱚᱪ ᱵᱟᱭ ᱵᱚᱛᱚᱨᱟ᱾ ᱟᱨ ᱡᱟᱦᱟᱸ ᱢᱮᱛᱟᱭᱟᱢ ᱵᱟᱝ ᱡᱮ ᱱᱚᱣᱟ ᱵᱚᱱ ᱠᱚᱢᱟᱭᱟ, ᱩᱱᱤ ᱫᱚ ᱵᱟᱵᱟᱨᱮ, ᱩᱱᱟᱹᱜ ᱠᱷᱚᱨᱪᱟ ᱫᱚ ᱚᱠᱚᱭ ᱠᱟᱹᱢᱤᱭᱟ? ᱦᱮᱸ, ᱱᱚᱜᱼᱚ ᱱᱚᱝᱠᱟ᱾ ᱟᱫᱚ ᱴᱷᱤᱠ ᱜᱮᱭᱟ, ᱛᱟᱦᱞᱮ ᱢᱟ ᱧᱮᱞ ᱛᱟᱞᱟᱝ ᱢᱮ, ᱥᱟᱱᱛᱟᱲ ᱡᱟᱹᱛᱤ ᱥᱟᱹᱨᱤ ᱫᱷᱚᱨᱚᱢ ᱨᱟᱱ ᱫᱚᱠᱟᱱ ᱟᱨ ᱟᱹᱫᱤᱵᱟᱹᱥᱤ ᱡᱟᱹᱛᱤ ᱥᱟᱨᱱᱟ ᱫᱷᱚᱨᱚᱢ ᱨᱟᱱ ᱫᱚᱠᱟᱱ, ᱚᱠᱟ ᱫᱷᱟᱨᱮ ᱯᱮ ᱫᱚᱠᱟᱱᱟ? ᱵᱟᱨ ᱫᱷᱟᱨᱮ ᱜᱮ ᱱᱤᱛᱚᱜ ᱫᱚ ᱫᱚᱠᱟᱱ ᱫᱚᱞᱮ ᱠᱷᱩᱞᱟᱹᱣ ᱟᱠᱟᱫ ᱯᱮᱭᱟ᱾ ᱴᱷᱤᱠ ᱟᱪᱷᱮ᱾ ᱟᱨ ᱵᱤᱪᱟᱹᱨ ᱟᱪᱟᱨ ᱦᱚᱸ ᱚᱱᱠᱟ ᱥᱟᱹᱨᱤ ᱫᱷᱚᱨᱚᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱥᱟᱨᱱᱟ ᱫᱷᱚᱨᱚᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱠᱟᱴᱟᱜ ᱫᱷᱚᱨᱚᱢ ᱟᱹᱨᱤ ᱛᱮᱢ ᱵᱤᱪᱟᱹᱨᱮᱢ ᱠᱷᱚᱡᱟ, ᱵᱟᱱᱟᱨ ᱥᱮᱫ ᱛᱮᱜᱮ ᱵᱤᱪᱟᱹᱨ ᱫᱚᱢ ᱧᱟᱢ ᱜᱮᱭᱟ᱾ ᱮᱲᱮ ᱮᱲᱮ ᱫᱚ ᱵᱟᱝ, ᱥᱟᱹᱨᱤ ᱥᱟᱹᱨᱤ ᱜᱮ ᱠᱤᱱᱛᱩ᱾ ᱥᱟᱹᱨᱤ ᱥᱟᱹᱨᱤ ᱜᱮ᱾ ᱦᱮᱸ᱾ ᱟᱫᱚ ᱚᱱᱟ ᱟᱨ ᱢᱤᱫᱴᱮᱱ ᱱᱟᱦᱟᱜ ᱢᱤᱫᱴᱮᱱ ᱟᱲᱟᱜ ᱠᱟᱫᱟ, ᱚᱱᱟ ᱛᱩᱱᱠᱷᱤ ᱛᱚᱞᱟᱥ ᱥᱟᱠᱟᱢ, ᱛᱩᱱᱠᱷᱤ ᱛᱚᱞᱟᱥ ᱥᱟᱠᱟᱢ ᱨᱮ ᱚᱸᱰᱮ ᱯᱮᱨᱮᱡ ᱢᱮ ᱠᱚᱢᱮᱱᱴ ᱵᱚᱠᱥ ᱨᱮ᱾ ᱦᱮᱸ᱾ ᱟᱪᱪᱷᱟ᱾ ᱚᱱᱟᱧ ᱟᱲᱟᱜ ᱠᱟᱫᱟ, ᱚᱱᱟ ᱫᱚ ᱪᱮᱫ ᱪᱮᱫ ᱛᱮ ᱟᱢᱮᱢ ᱥᱟᱱᱛᱟᱲ ᱠᱟᱱᱟ, ᱦᱮᱸ, ᱥᱟᱱᱛᱟᱲ ᱫᱚ ᱪᱮᱫ ᱫᱷᱚᱨᱚᱢᱮᱢ ᱢᱟᱱᱟᱣ ᱵᱟᱛᱟᱣ ᱥᱮᱢ ᱠᱳᱰ ᱞᱟᱹᱜᱤᱫ, ᱚᱱᱟ ᱚᱸᱰᱮ ᱡᱚᱛᱚ ᱚᱞ ᱢᱮᱱᱟᱜᱼᱟ, ᱵᱩᱡᱽ ᱫᱟᱢ? ᱟᱪᱪᱷᱟ᱾ ᱦᱮᱸ, ᱚᱱᱟ ᱨᱮ ᱦᱟᱸᱜ ᱠᱚᱢᱮᱱᱴ ᱨᱮ ᱚᱞ ᱟᱹᱛᱤᱧ ᱯᱮ᱾ ᱦᱮᱸ᱾ ᱴᱷᱤᱠ ᱟᱪᱷᱮ᱾ ᱟᱪᱪᱷᱟ, ᱚᱱᱟ ᱯᱚᱨᱮ ᱟᱨᱦᱚᱸ ᱵᱷᱳᱴ ᱦᱚᱪᱚ ᱯᱮᱭᱟᱹᱧ᱾ ᱱᱚᱣᱟ ᱥᱟᱹᱨᱤ ᱫᱷᱚᱨᱚᱢ ᱨᱮ ᱛᱤᱱᱟᱹᱜ ᱵᱷᱳᱴ ᱯᱮ ᱮᱢᱚᱜ ᱠᱟᱱᱟ, ᱥᱟᱨᱱᱟ ᱫᱷᱚᱨᱚᱢ ᱨᱮ ᱛᱤᱱᱟᱹᱜ ᱵᱷᱳᱴ ᱯᱮ ᱮᱢᱚᱜ ᱠᱟᱱᱟ, ᱟᱹᱫᱤᱵᱟᱹᱥᱤ ᱫᱷᱚᱨᱚᱢ ᱨᱮ ᱛᱤᱱᱟᱹᱜ ᱵᱷᱳᱴ ᱯᱮ ᱮᱢᱚᱜ ᱠᱟᱱᱟ, ᱵᱤᱫᱤᱱ ᱫᱷᱚᱨᱚᱢ ᱨᱮ ᱛᱤᱱᱟᱹᱜ, ᱦᱮᱸ, ᱯᱟᱹᱣᱨᱟᱹ ᱫᱷᱚᱨᱚᱢ ᱨᱮ ᱛᱤᱱᱟᱹᱜ, ᱦᱟᱺᱰᱤ ᱫᱷᱚᱨᱚᱢ ᱨᱮ ᱛᱤᱱᱟᱹᱜ, ᱚᱱᱠᱟ ᱚᱸᱰᱮ ᱦᱟᱸᱜ ᱤᱧ ᱞᱟᱹᱭᱟ ᱦᱟᱸᱜ, ᱟᱨ ᱚᱱᱟᱨᱮ ᱟᱯᱮ ᱚᱱᱟ ᱫᱚ ᱦᱟᱺᱰᱤ ᱫᱷᱚᱨᱚᱢ, ᱦᱟᱺᱰᱤ ᱫᱷᱚᱨᱚᱢ ᱮᱢ ᱧᱩᱛᱩᱢᱟ, ᱡᱮ ᱦᱟᱺᱰᱤ ᱫᱷᱚᱨᱚᱢ ᱨᱮ ᱚᱱᱟᱨᱮ ᱠᱚᱢᱮᱱᱴ ᱯᱮ ᱡᱮ ᱦᱟᱺᱰᱤ ᱫᱷᱚᱨᱚᱢ ᱡᱤᱛᱠᱟᱹᱨ᱾ ᱦᱮᱸ, ᱟᱫᱚ ᱚᱸᱰᱮ ᱜᱮ ᱤᱧ ᱜᱩᱱᱛᱤ ᱯᱮ, ᱚᱸᱰᱮᱧ ᱵᱷᱳᱴᱟ, ᱵᱩᱡᱽ ᱫᱟᱢ? ᱟᱫᱚ ᱚᱱᱟ ᱫᱚ ᱛᱤᱥ ᱠᱚᱛᱮ ᱦᱟᱸᱜ ᱵᱷᱳᱴ ᱨᱮᱱᱟᱜ ᱫᱚ ᱫᱤᱱ ᱫᱚ ᱦᱩᱭᱩᱜ ᱠᱟᱱᱟ? ᱚᱱᱟ ᱫᱚ ᱦᱟᱸᱜ ᱜᱟᱯᱟ ᱢᱤᱫᱴᱤᱧ ᱟᱲᱟᱜ ᱮᱫᱟ᱾ ᱜᱟᱯᱟ ᱫᱚ ᱥᱟᱹᱨᱤ ᱫᱷᱚᱨᱚᱢ ᱢᱤᱥᱚᱱ ᱫᱚ ᱥᱟᱹᱨᱤ ᱫᱷᱚᱨᱚᱢ ᱪᱟᱥᱵᱟᱥ ᱜᱟᱯᱟ ᱥᱮᱛᱟᱜ ᱨᱮᱫᱚᱢ ᱧᱟᱢᱟ ᱦᱟᱸᱜ 6ᱴᱟ ᱯᱚᱨᱮ᱾ ᱦᱮᱸ᱾ ᱛᱟᱨᱯᱚᱨᱮ ᱢᱤᱫᱴᱤᱱ ᱦᱟᱸᱜ ᱩᱱᱠᱩ ᱱᱮᱦᱚᱨ ᱵᱤᱱᱛᱤ ᱠᱚ ᱦᱟᱸᱜ, ᱦᱮᱸ, ᱥᱟᱹᱨᱤ ᱫᱷᱚᱨᱚᱢ ᱱᱮᱦᱚᱨ ᱵᱤᱱᱛᱤ᱾ ᱦᱮᱸ, ᱜᱟᱯᱟ ᱫᱚ ᱚᱱᱟ ᱥᱟᱹᱨᱤ ᱫᱷᱚᱨᱚᱢ ᱢᱤᱥᱚᱱ ᱵᱤᱨᱫᱟᱹ, ᱥᱟᱹᱨᱤ ᱫᱷᱚᱨᱚᱢ ᱪᱟᱥᱵᱟᱥ, ᱱᱚᱰᱮ ᱜᱤᱫᱽᱨᱟᱹ ᱠᱚ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱨᱮᱞᱮ ᱯᱟᱲᱦᱟᱜ ᱠᱟᱱᱟ, ᱪᱟᱥᱵᱟᱥ ᱫᱟᱞᱮ, ᱚᱱᱟ ᱠᱚᱜᱮᱞᱮ ᱡᱚᱢ ᱮᱫᱟ, ᱮᱠᱫᱚᱢ ᱢᱟᱱᱮ ᱥᱟᱨ ᱵᱟᱞᱮ ᱮᱢᱟᱜ ᱠᱟᱱᱟ, ᱵᱤᱥ ᱵᱟᱞᱮ ᱮᱢᱟᱜ ᱠᱟᱱᱟ᱾ ᱦᱮᱸ, ᱚᱱᱠᱟᱱ ᱪᱟᱥᱵᱟᱥ᱾ ᱟᱫᱚ ᱛᱟᱦᱚᱞᱮ ᱚᱱᱠᱟ ᱢᱟᱱᱮ ᱨᱤᱯᱷᱟᱭᱤᱱ ᱠᱚᱣᱟᱞᱮ ᱜᱤᱫᱽᱨᱟᱹ ᱠᱚ ᱱᱤᱛᱚᱜ ᱫᱚ᱾ ᱟᱪᱪᱷᱟ, ᱱᱮᱛᱟᱨ ᱢᱟᱠᱚ ᱢᱮᱱᱟ ᱥᱟᱨ ᱵᱟᱝ ᱮᱢᱟᱜ ᱠᱷᱟᱡ ᱪᱮᱫ ᱜᱮ ᱵᱟᱝ ᱦᱩᱭᱩᱜ ᱠᱟᱱᱟ᱾ ᱟᱨ ᱵᱟᱝ, ᱵᱤᱱᱟᱹ ᱥᱟᱨ ᱛᱮᱜᱮᱞᱮ ᱦᱩᱭ ᱦᱚᱪᱚ ᱠᱟᱫᱟ᱾ ᱟᱢ ᱧᱮᱞ ᱢᱮᱥᱮ, ᱜᱟᱯᱟ ᱟᱢ ᱧᱮᱞᱟ ᱦᱟᱸᱜ 6ᱴᱟ ᱯᱚᱨᱮ᱾ ᱦᱳᱭ᱾ ᱱᱚᱝᱠᱟ ᱦᱩᱭ ᱠᱟᱱᱟ ᱥᱮ, ᱟᱨ ᱱᱤᱛᱚᱜ ᱚᱱᱟ ᱜᱮᱞᱮ ᱡᱚᱢ ᱮᱫᱟ᱾ ᱟᱨ ᱢᱚᱴᱟ ᱢᱚᱴᱟ ᱞᱟᱹᱣ ᱠᱚ, ᱦᱮᱸ᱾ ᱠᱚᱯᱤ ᱠᱚᱦᱚᱸ ᱢᱟᱨᱟᱝ ᱢᱟᱨᱟᱝ᱾ ᱦᱮᱸ, ᱟᱫᱚ ᱱᱤᱛᱚᱜ ᱚᱱᱟ ᱠᱚᱞᱮ ᱢᱚᱰᱤᱯᱷᱟᱭ ᱫᱟ ᱛᱚ, ᱦᱮᱸ᱾ ᱟᱫᱚ ᱛᱟᱦᱞᱮ ᱚᱱᱟ ᱠᱚ ᱫᱤᱥᱚᱢ ᱦᱚᱲ ᱞᱮ ᱵᱟᱲᱟᱭ ᱦᱚᱪᱚᱭᱮᱫ ᱯᱮᱭᱟ ᱥᱟᱹᱨᱤ ᱫᱷᱚᱨᱚᱢ ᱥᱟᱹᱨᱤ ᱠᱷᱚᱵᱚᱨ ᱛᱟᱞᱟᱛᱮ, ᱦᱮᱸ᱾ ᱟᱨ ᱱᱤᱭᱟᱹ ᱠᱚᱜᱮᱞᱮ ᱯᱨᱚᱪᱟᱨ ᱵᱟᱲᱟᱭᱮᱫᱟ᱾ ᱟᱨ ᱛᱤᱱᱟᱹᱜ ᱮᱢ ᱫᱟᱬᱟᱱᱟ? ᱫᱟᱬᱟ ᱫᱟᱬᱟ ᱛᱮᱫᱚ ᱫᱚᱢᱮ ᱠᱷᱚᱨᱪᱟ᱾ ᱟᱨ ᱚᱲᱟᱜ ᱨᱮ ᱫᱩᱲᱩᱵ ᱫᱩᱲᱩᱵ ᱠᱷᱟᱡ ᱫᱚ ᱵᱤᱱᱟᱹ ᱠᱷᱚᱨᱪᱟ ᱛᱮᱜᱮ ᱱᱚᱜᱼᱚᱭ ᱢᱟᱥᱮ 300 ᱴᱟᱠᱟ ᱠᱟᱛᱮ ᱚᱱᱟ ᱤᱭᱩᱴᱤᱭᱩᱵ ᱨᱮ ᱵᱷᱚᱨᱟᱣ ᱞᱮᱠᱷᱟᱡ ᱜᱮ᱾ ᱨᱤᱪᱟᱨᱡᱽ᱾ 400 ᱴᱟᱠᱟ ᱠᱷᱟᱡ ᱜᱮ ᱤᱧᱟᱹᱜ ᱫᱚ ᱤᱭᱩᱴᱤᱭᱩᱵ ᱨᱮ ᱟᱲᱟᱜ ᱜᱟᱱᱚᱜ ᱠᱟᱱᱟ᱾ 400 ᱴᱟᱠᱟ? ᱦᱮᱸ, ᱟᱫᱚ ᱰᱚᱞᱟᱨ ᱴᱟᱠᱟ ᱫᱚ ᱦᱟᱸᱜ ᱵᱟᱹᱧ ᱧᱟᱢᱟ, ᱰᱚᱞᱟᱨ ᱦᱟᱸᱜ, ᱰᱚᱞᱟᱨ᱾ ᱵᱩᱡᱽ ᱫᱟ? ᱦᱮᱸ᱾ ᱟᱫᱚ ᱰᱚᱞᱟᱨ ᱫᱚ ᱚᱱᱟ ᱫᱚ ᱦᱟᱸᱜ ᱠᱷᱟᱱ ᱪᱮᱫ ᱞᱮᱠᱟ? ᱯᱚᱭᱥᱟ, ᱴᱟᱠᱟ ᱯᱚᱭᱥᱟ ᱫᱚ ᱵᱟᱹᱱᱩᱜᱼᱟ? ᱚᱱᱟ ᱫᱚ ᱰᱚᱞᱟᱨ ᱜᱮ᱾ ᱦᱮᱸ, ᱰᱚᱞᱟᱨ ᱧᱟᱢᱚᱜ ᱠᱟᱱᱟ᱾ ᱱᱚᱣᱟ ᱤᱭᱩᱴᱤᱭᱩᱵ ᱨᱮ ᱫᱚᱢᱮ ᱵᱷᱤᱭᱩ ᱵᱟᱲᱟ ᱞᱮᱱᱠᱷᱟᱱ ᱰᱚᱞᱟᱨ᱾ ᱦᱮᱸ᱾ ᱟᱫᱚ ᱚᱱᱟ ᱦᱟᱸᱜ ᱪᱮᱫ ᱞᱮᱠᱟᱱ ᱰᱚᱞᱟᱨ ᱦᱟᱸᱜ ᱤᱧ ᱦᱚᱸᱧ ᱯᱟᱸᱡᱟ ᱞᱟᱹᱜᱤᱫᱚᱜ ᱠᱟᱱ ᱜᱮᱭᱟ, ᱧᱮᱞ ᱞᱟᱹᱜᱤᱫᱚᱜ ᱠᱟᱱᱟ᱾ ᱰᱚᱞᱟᱨ ᱢᱮᱱ ᱫᱟᱠᱚ ᱰᱚᱞᱟᱨ ᱧᱟᱢᱚᱜ ᱠᱟᱱᱟ᱾ ᱛᱟᱦᱚᱞᱮ ᱰᱚᱞᱟᱨ ᱧᱟᱢ ᱞᱮᱠᱷᱟᱱ ᱪᱮᱫ, ᱛᱤᱱᱟᱹᱜ ᱮᱢ ᱠᱚᱨᱟᱣ ᱫᱟᱲᱮᱭᱟᱜᱼᱟ, ᱩᱱᱟᱹᱜ ᱜᱮ ᱟᱨ ᱱᱚᱝᱠᱟ ᱜᱮ ᱵᱟᱝ ᱨᱤᱪᱟᱨᱡᱽ ᱞᱟᱜᱟᱣ ᱢᱮᱭᱟ ᱠᱮᱡᱟᱱ ᱯᱷᱳᱱ ᱠᱚ, ᱚᱱᱠᱟ ᱜᱮ᱾ ᱦᱮᱸ, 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 ᱦᱮᱸ᱾ ᱛᱟᱦᱚᱞᱮ ᱟᱹᱰᱤ ᱜᱷᱟᱹᱲᱤᱡ ᱞᱟᱝ ᱜᱟᱯᱟᱞᱢᱟᱨᱟᱣ ᱮᱱᱟ, ᱦᱮᱸ? ᱦᱮᱸ ᱛᱚ, ᱴᱷᱤᱠ ᱟᱪᱷᱮ, ᱠᱷᱚᱵᱚᱨ ᱠᱚ ᱟᱨᱤᱧ ᱯᱟᱠᱷᱨᱟᱭᱮᱫᱟ ᱦᱟᱸᱜ᱾ ᱦᱮᱸ, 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 ᱢᱟ ᱟᱨᱚ ᱥᱟᱹᱨᱤ ᱫᱷᱚᱨᱚᱢ ᱥᱟᱹᱨᱤ ᱠᱷᱚᱵᱚᱨ ᱠᱚ ᱱᱟᱣᱟ ᱱᱟᱣᱟᱱᱟᱜ ᱤᱢᱟᱹᱧ ᱛᱟᱞᱟᱝ ᱢᱮ, ᱥᱟᱸᱫᱮᱥ ᱠᱚ, ᱛᱚᱵᱮ ᱛᱚ ᱥᱟᱹᱨᱤ ᱫᱷᱚᱨᱚᱢ ᱥᱟᱹᱨᱤ ᱠᱷᱚᱵᱚᱨ ᱤᱧ ᱟᱯᱞᱳᱰᱟ᱾ ᱴᱷᱤᱠ ᱜᱮᱭᱟ, ᱢᱟ ᱛᱟᱦᱚᱞᱮ, ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱦᱮᱸ, ᱡᱚᱦᱟᱨ ᱜᱮ᱾